ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱡᱚᱢᱥᱤᱢ ᱵᱤᱱᱛᱤ ᱨᱮᱭᱟᱜ ᱯᱟᱨᱴ 3 ᱠᱷᱚᱱᱟᱜ ᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱵᱚᱥᱚᱢᱚᱛᱟ ᱨᱮ ᱢᱟᱹᱱᱢᱤ᱾ ᱫᱷᱟᱹᱨᱛᱤ ᱥᱤᱨᱡᱚᱱ ᱮᱱᱟ, ᱫᱟᱨᱮ ᱱᱟᱹᱲᱤ ᱦᱚᱸ ᱞᱮ ᱞᱮᱸᱜᱮᱫ ᱦᱟᱨᱟᱭᱮᱱᱟ᱾ ᱵᱤᱨ ᱵᱩᱨᱩ ᱨᱮ ᱠᱩᱞ ᱵᱟᱱᱟ ᱥᱟᱹᱞ ᱥᱟᱱᱟᱢ ᱦᱚᱸᱠᱚ ᱡᱟᱱᱟᱢ ᱮᱱᱟ᱾ ᱟᱫᱚ ᱫᱮᱵᱟᱞᱳᱠ ᱠᱚ ᱦᱟᱸᱥ ᱦᱟᱸᱥᱤᱞ ᱵᱚᱥᱚᱢᱚᱛᱟ ᱨᱮ ᱟᱬᱜᱚᱱ ᱠᱚ ᱢᱮᱛᱟᱫ ᱠᱤᱱᱟ᱾ ᱢᱮᱱᱠᱷᱟᱱ ᱵᱚᱥᱚᱢᱚᱛᱟ ᱢᱟ ᱧᱩᱛᱟᱹᱛ ᱜᱮ᱾ ᱴᱷᱟᱹᱠᱩᱨ ᱟᱫᱚ ᱥᱤᱧ ᱵᱚᱸᱜᱟ ᱨᱟᱠᱟᱵ ᱮ ᱢᱮᱛᱟᱫᱮᱭᱟ᱾ ᱮᱱᱠᱷᱟᱱ ᱜᱮ ᱥᱤᱧ ᱵᱚᱸᱜᱟ ᱟᱨᱟᱜ ᱜᱮ ᱨᱟᱠᱟᱵ ᱮᱱᱟ᱾ ᱥᱤᱧ ᱵᱚᱸᱜᱟ ᱟᱜ ᱛᱟᱨᱟᱥ ᱛᱮ ᱴᱷᱟᱹᱠᱩᱨ ᱦᱚᱸᱭ ᱦᱟᱦᱟᱲᱟᱜ ᱮᱱᱟ᱾ ᱩᱱᱨᱮ ᱴᱷᱟᱹᱠᱩᱨ ᱞᱤᱴᱟᱹᱭ ᱠᱩᱞᱤ ᱠᱮᱫᱮᱭᱟ, "ᱪᱤᱞᱤ ᱫᱚᱭ ᱨᱟᱠᱟᱵᱚᱜ ᱠᱟᱱᱟ?" ᱚᱛ ᱰᱤᱜᱤᱨ ᱰᱤᱜᱤᱨ ᱦᱟᱞᱮ ᱥᱮᱨᱢᱟ ᱵᱟᱨᱟᱝ ᱵᱟᱨᱟᱝ᱾ ᱪᱤᱞᱤᱭᱟ ᱞᱤᱴᱟᱹᱭ ᱨᱟᱠᱟᱵ ᱠᱟᱱ, ᱚᱛ ᱰᱤᱜᱤᱨ ᱰᱤᱜᱤᱨ ᱦᱟᱞᱮ ᱥᱮᱨᱢᱟ ᱵᱟᱨᱟᱝ ᱵᱟᱨᱟᱝ᱾ ᱪᱤᱠᱟᱹᱲ ᱪᱟᱸᱫᱚᱭ ᱨᱟᱠᱟᱵ ᱠᱟᱱ, ᱚᱛ ᱰᱤᱜᱤᱨ ᱰᱤᱜᱤᱨ ᱦᱟᱞᱮ ᱥᱮᱨᱢᱟ ᱵᱟᱨᱟᱝ ᱵᱟᱨᱟᱝ᱾ ᱢᱟᱨᱟᱝ ᱫᱮᱣᱟᱭ ᱴᱩᱸᱰᱟᱹᱝ ᱠᱟᱱ, ᱚᱛ ᱰᱤᱜᱤᱨ ᱰᱤᱜᱤᱨ ᱦᱟᱞᱮ ᱥᱮᱨᱢᱟ ᱵᱟᱨᱟᱝ ᱵᱟᱨᱟᱝ᱾ ᱥᱤᱧ ᱵᱚᱸᱜᱟ ᱨᱟᱠᱟᱵ ᱥᱟᱶᱛᱮ ᱜᱚᱴᱟ ᱫᱷᱟᱹᱨᱛᱤ ᱢᱟᱨᱥᱟᱞ ᱮᱱᱟ᱾ ᱚᱛ ᱨᱚᱦᱚᱲᱮᱱ ᱠᱷᱟᱱ ᱞᱤᱴᱟᱹ ᱱᱩᱠᱤᱱ ᱢᱟᱹᱱᱢᱤ ᱵᱚᱥᱚᱢᱚᱛᱟ ᱨᱮᱭ ᱟᱬᱜᱚ ᱠᱮᱫ ᱠᱤᱱᱟ᱾ ᱡᱟᱦᱟᱸ ᱡᱟᱭᱜᱟ ᱨᱮ ᱯᱳᱭᱞᱳ ᱛᱮᱭ ᱫᱚᱦᱚ ᱠᱮᱫ ᱠᱤᱱᱟ, ᱚᱱᱟ ᱡᱟᱭᱜᱟ ᱫᱚ ᱦᱩᱭᱩᱜ ᱠᱟᱱᱟ ᱦᱤᱦᱤᱲᱤ᱾ ᱟᱫᱚ ᱱᱩᱠᱤᱱ ᱢᱟᱹᱱᱢᱤ ᱫᱚ ᱞᱤᱴᱟᱹ ᱱᱚᱰᱮ ᱦᱟᱸᱰᱮ ᱱᱟᱰᱮᱭ ᱟᱥᱮᱱ ᱟᱹᱪᱩᱨ ᱞᱮᱫ ᱠᱤᱱᱟᱭ᱾ ᱱᱚᱣᱟ ᱠᱟᱛᱷᱟ ᱫᱚ ᱥᱮᱨᱮᱧ ᱠᱚ ᱠᱷᱚᱱ ᱜᱮ ᱵᱟᱰᱟᱭᱚᱜᱼᱟ᱾ ᱥᱤᱨᱤ ᱨᱮᱞᱟᱝ ᱡᱟᱱᱟᱢ ᱞᱮᱱ, ᱥᱤᱨᱤ ᱨᱮᱞᱟᱝ ᱵᱩᱥᱟᱹᱲ ᱞᱮᱱ, ᱦᱤᱦᱤᱲᱤ ᱞᱟᱝ ᱪᱤᱭᱟᱹ ᱞᱮᱫ ᱫᱚ᱾ ᱫᱮᱞᱟᱝ ᱵᱚᱭᱦᱟ, ᱫᱮᱞᱟᱝ ᱫᱟᱫᱟ, ᱫᱮᱞᱟᱝ ᱫᱟᱫᱟ ᱦᱤᱦᱤᱲᱤ ᱛᱮ᱾ ᱜᱩᱨᱩ ᱠᱚᱣᱟᱜ ᱥᱮᱨᱮᱧ ᱠᱷᱚᱱ ᱟᱨᱦᱚᱸ ᱵᱟᱰᱟᱭᱚᱜᱼᱟ᱾ ᱦᱤᱦᱤᱲᱤ ᱨᱮᱞᱟᱝ ᱡᱟᱱᱟᱢ ᱞᱮᱱᱟ, ᱦᱤᱦᱤᱲᱤ ᱨᱮᱞᱟᱝ ᱵᱩᱥᱟᱹᱲ ᱞᱮᱱ, ᱯᱤᱯᱤᱲᱤ ᱞᱟᱝ ᱪᱤᱭᱟᱹ ᱠᱮᱫ ᱫᱚ, ᱫᱮᱞᱟᱝ ᱵᱚᱭᱦᱟ, ᱫᱮᱞᱟᱝ ᱫᱟᱫᱟ, ᱫᱮᱞᱟᱝ ᱫᱟᱫᱟ ᱯᱤᱯᱤᱲᱤ ᱛᱮ᱾ ᱦᱤᱦᱤᱲᱤ ᱥᱚ ᱥᱤᱲᱤᱡ ᱮᱱ ᱠᱷᱟᱱ ᱞᱤᱴᱟᱹ ᱫᱚ ᱱᱩᱠᱤᱱ ᱢᱟᱹᱱᱢᱤ ᱯᱤᱯᱤᱲᱤ ᱛᱮᱭ ᱩᱪᱟᱹᱲ ᱠᱮᱫ ᱠᱤᱱᱟ᱾ ᱱᱚᱝᱠᱟ ᱠᱟᱛᱮ ᱢᱤᱫ ᱡᱟᱭᱜᱟ ᱠᱷᱚᱱ ᱟᱨ ᱢᱤᱫ ᱡᱟᱭᱜᱟ ᱞᱤᱴᱟᱹ ᱫᱚ ᱱᱩᱠᱤᱱ ᱢᱟᱹᱱᱢᱤ ᱟᱥᱮᱱ ᱟᱹᱪᱩᱨ ᱞᱮᱫ ᱠᱤᱱᱟᱭ᱾ ᱱᱚᱣᱟ ᱡᱟᱭᱜᱟ ᱠᱚᱫᱚ ᱦᱩᱭᱩᱜ ᱠᱟᱱᱟ ᱦᱤᱦᱤᱲᱤ, ᱯᱤᱯᱤᱲᱤ, ᱡᱟᱹᱱᱩᱢ ᱫᱷᱩᱸᱫ, ᱠᱟᱹᱥᱤ ᱴᱟᱺᱰᱤ, ᱥᱟᱜᱟᱫ ᱵᱩᱴᱟᱹ, ᱪᱮᱬᱮ ᱪᱤᱯᱨᱩ, ᱪᱮᱨᱚ ᱵᱤᱫᱞᱟᱹᱭ, ᱠᱟᱹᱦᱩᱠᱟ, ᱦᱚᱦᱚᱞᱚ, ᱯᱚᱞᱚ, ᱵᱤᱨ ᱵᱷᱩᱭ, ᱰᱷᱤᱯᱪᱩᱭ ᱛᱩᱠᱟᱹ᱾ ᱟᱫᱚ ᱠᱷᱚᱡᱽ ᱠᱷᱟᱢᱟᱨ ᱨᱮ ᱴᱷᱟᱹᱠᱩᱨ ᱱᱩᱠᱤᱱ ᱢᱟᱹᱱᱢᱤᱭᱟᱜ ᱵᱩᱜᱤ ᱵᱟᱹᱲᱤᱡ ᱵᱮᱣᱨᱟ ᱦᱟᱛᱟᱣ ᱞᱟᱹᱜᱤᱫ ᱠᱷᱚᱡᱽ ᱮ ᱦᱮᱡ ᱮᱱᱟᱭ᱾ ᱠᱷᱚᱡᱽ ᱦᱟᱛᱟᱣ ᱦᱮᱡ ᱠᱟᱛᱮ ᱴᱷᱟᱹᱠᱩᱨ ᱧᱮᱞ ᱠᱤᱱᱟᱭ ᱦᱚᱲᱢᱚ ᱨᱮ ᱞᱩᱜᱽᱲᱤᱡ ᱫᱚ ᱵᱟᱹᱱᱩᱜ ᱟᱱ ᱛᱟᱹᱠᱤᱱᱟ᱾ ᱠᱷᱟᱱ ᱞᱩᱜᱽᱲᱤᱡ ᱮᱢᱟᱫ ᱠᱤᱱᱟᱭ᱾ ᱠᱚᱲᱟ ᱫᱚ 10 ᱟᱨᱯᱟ ᱟᱨ ᱠᱩᱲᱤ ᱫᱚ 12 ᱟᱨᱯᱟ᱾ ᱤᱱᱟᱹ ᱛᱟᱭᱚᱢ ᱫᱚ ᱠᱷᱚᱡᱽ ᱠᱷᱟᱢᱟᱨ ᱠᱷᱚᱱ ᱦᱟᱨᱟ ᱨᱟᱛᱟ ᱛᱮᱭ ᱩᱪᱟᱹᱲ ᱠᱮᱫ ᱠᱤᱱᱟᱭ ᱞᱤᱴᱟᱹ᱾ ᱱᱚᱰᱮ ᱱᱩᱠᱤᱱ ᱢᱟᱹᱱᱢᱤ ᱠᱤᱱ ᱦᱟᱨᱟᱭᱮᱱᱟ᱾ ᱦᱟᱨᱟᱭᱮᱱ ᱠᱷᱟᱱ ᱜᱮᱠᱤᱱ ᱵᱚᱛᱚᱨᱚᱜ ᱠᱤᱱ ᱥᱮᱬᱟ ᱠᱮᱫᱟ᱾ ᱟᱫᱚ ᱢᱤᱫ ᱫᱤᱱ ᱫᱚ ᱞᱤᱴᱟᱹ ᱠᱤᱱ ᱢᱮᱛᱟ ᱫᱮᱭᱟ, ᱟᱹᱠᱤᱱ ᱫᱚ ᱫᱚᱢᱮ ᱠᱤᱱ ᱵᱚᱛᱚᱨᱚᱜ ᱠᱟᱱᱟ, ᱱᱚᱰᱮ ᱵᱟᱝ ᱛᱟᱦᱮᱱ ᱥᱟᱱᱟᱭᱮᱫ ᱠᱤᱱᱟ᱾ ᱱᱚᱣᱟ ᱠᱚ ᱟᱸᱡᱚᱢ ᱠᱟᱛᱮ ᱞᱤᱴᱟᱹ ᱚᱠᱟ ᱥᱮᱫ ᱛᱮ ᱱᱩᱠᱤᱱ ᱢᱟᱹᱱᱢᱤ ᱤᱫᱤ ᱞᱮᱫ ᱠᱤᱱ ᱫᱚᱭ, ᱚᱱᱠᱟ ᱛᱮᱜᱮ ᱨᱩᱣᱟᱹᱲ ᱟᱹᱜᱩ ᱠᱮᱫ ᱠᱤᱱᱟᱭ ᱦᱤᱦᱤᱲᱤ ᱛᱮ᱾ ᱦᱤᱦᱤᱲᱤ ᱨᱩᱣᱟᱹᱲ ᱠᱟᱛᱮ ᱱᱩᱠᱤᱱ ᱢᱟᱹᱱᱢᱤ ᱦᱚᱯᱚᱱ ᱫᱚᱠᱤᱱ ᱥᱮᱬᱟ ᱡᱩᱣᱟᱹᱱ ᱮᱱᱟ ᱠᱤᱱ᱾ ᱦᱤᱦᱤᱲᱤ ᱯᱤᱯᱤᱲᱤ ᱤᱫᱤ ᱠᱟᱛᱮ ᱦᱚᱱ ᱦᱚᱯᱚᱱ ᱛᱟᱞᱟ ᱟᱹᱰᱤ ᱜᱟᱱ ᱥᱮᱨᱮᱧ ᱥᱤᱨᱡᱚᱱ ᱟᱠᱟᱱᱟ᱾ ᱫᱟᱸᱥᱟᱭ ᱨᱟᱹᱲ ᱛᱮ ᱱᱚᱣᱟ ᱥᱮᱨᱮᱧ ᱠᱚᱫᱚ᱾ ᱦᱤᱦᱤᱲᱤ ᱯᱤᱯᱤᱲᱤ ᱨᱮ ᱦᱟᱭ ᱦᱟᱭ ᱜᱟᱹᱭ ᱠᱚ ᱡᱟᱱᱟᱢ ᱞᱮᱱ, ᱦᱟᱭ ᱦᱟᱭ ᱞᱟᱝ ᱯᱤᱛᱚᱞ ᱵᱟᱸᱫᱟ, ᱦᱟᱭ ᱦᱟᱭ ᱦᱚᱲ ᱠᱚ ᱵᱩᱥᱟᱹᱲ ᱞᱮᱱ᱾ ᱦᱟᱭ ᱨᱮ ᱦᱟᱭ ᱨᱮ ᱪᱮᱛᱮ ᱞᱟᱹᱜᱤᱫ, ᱦᱟᱭ ᱦᱟᱭ ᱜᱟᱹᱭ ᱠᱚ ᱡᱟᱱᱟᱢ ᱞᱮᱱ, ᱦᱟᱭ ᱦᱟᱭ ᱞᱟᱝ ᱯᱤᱛᱚᱞ ᱵᱟᱸᱫᱟ, ᱦᱟᱭ ᱦᱟᱭ ᱦᱚᱲ ᱠᱚ ᱵᱩᱥᱟᱹᱲ ᱞᱮᱱ᱾ ᱦᱟᱭ ᱨᱮ ᱦᱟᱭ ᱨᱮ ᱫᱤᱥᱚᱢ ᱫᱚᱦᱚᱭ ᱞᱟᱹᱜᱤᱫ, ᱦᱟᱭ ᱦᱟᱭ ᱜᱟᱹᱭ ᱠᱚ ᱡᱟᱱᱟᱢ ᱞᱮᱱ, ᱦᱟᱭ ᱦᱟᱭ ᱫᱤᱥᱚᱢ ᱥᱟᱸᱜᱷᱟᱨ ᱞᱟᱹᱜᱤᱫ, ᱦᱟᱭ ᱦᱟᱭ ᱦᱚᱲ ᱠᱚ ᱵᱩᱥᱟᱹᱲ ᱞᱮᱱ᱾ ᱱᱚᱝᱠᱟ ᱜᱮ ᱟᱨᱦᱚᱸ ᱟᱭᱢᱟ ᱥᱮᱨᱮᱧ ᱠᱚ ᱢᱮᱱᱟᱜᱼᱟ, ᱡᱟᱦᱟᱸ ᱨᱮᱫᱚ ᱦᱤᱦᱤᱲᱤ ᱯᱤᱯᱤᱲᱤ ᱥᱟᱶᱛᱮ ᱞᱤᱴᱟᱹ ᱱᱩᱠᱤᱱ ᱢᱟᱹᱱᱢᱤ ᱟᱥᱮᱱ ᱟᱠᱟᱫ ᱴᱷᱟᱶ ᱠᱚᱨᱮᱱᱟᱜ ᱠᱟᱛᱷᱟ ᱜᱟᱜ ᱜᱟᱵᱟᱱ ᱟᱠᱟᱱᱟ᱾ ᱱᱩᱠᱤᱱ ᱢᱟᱹᱱᱢᱤ ᱟᱹᱫᱤ ᱦᱤᱦᱤᱲᱤ ᱯᱤᱯᱤᱲᱤ ᱨᱮ ᱛᱟᱦᱮᱱ ᱠᱟᱱ ᱚᱠᱛᱚ ᱜᱮ ᱞᱤᱴᱟᱹ ᱫᱚ ᱵᱟᱨᱭᱟᱭ ᱠᱷᱩᱸᱫᱽᱨᱤᱭᱟᱫ ᱠᱤᱱᱟᱭ᱾ ᱟᱨ ᱩᱱ ᱨᱮᱜᱮ ᱞᱤᱴᱟᱹ ᱫᱚ ᱱᱩᱠᱤᱱ ᱢᱟᱹᱱᱢᱤ ᱦᱚᱯᱚᱱ ᱦᱚᱸᱭ ᱧᱩᱢ ᱦᱟᱞᱟᱝ ᱠᱮᱫ ᱠᱤᱱᱟᱭ᱾ ᱠᱚᱲᱟ ᱫᱚ ᱯᱤᱞᱪᱩ ᱦᱟᱲᱟᱢ ᱟᱨ ᱠᱩᱲᱤ ᱫᱚ ᱯᱤᱞᱪᱩ ᱵᱩᱰᱷᱤ᱾ ᱧᱩᱛᱩᱢ ᱦᱩᱭ ᱠᱟᱛᱮ ᱞᱤᱴᱟᱹᱭ ᱢᱮᱛᱟᱫ ᱠᱤᱱᱟ, ᱤᱱᱟᱹ ᱦᱤᱞᱚᱜ ᱠᱷᱚᱱ ᱜᱮ ᱟᱡ ᱫᱚ ᱵᱩᱰᱷᱟᱹ ᱵᱟᱵᱟ ᱠᱟᱛᱮ ᱠᱤᱱ ᱦᱚᱦᱚ ᱟᱭ ᱢᱟ᱾ ᱦᱤᱦᱤᱲᱤ ᱯᱤᱯᱤᱲᱤ ᱫᱚ ᱱᱟᱦᱟᱜ ᱡᱩᱜᱽ ᱨᱮᱫᱚ ᱚᱠᱟᱨᱮ? ᱟᱭᱢᱟ ᱯᱟᱹᱴᱷᱩᱣᱟᱹ ᱠᱚᱣᱟᱜ ᱢᱚᱱᱮ ᱨᱮ ᱠᱩᱠᱞᱤ ᱛᱟᱦᱮᱱ ᱛᱟᱠᱚᱣᱟ, ᱢᱟᱹᱱᱢᱤ ᱦᱚᱯᱚᱱ ᱠᱤᱱ ᱦᱟᱸᱥ ᱟᱨ ᱦᱟᱸᱥᱞᱤ ᱫᱮᱭᱟ ᱠᱷᱚᱱ ᱠᱤᱱ ᱟᱬᱜᱚ ᱞᱮᱱᱟ ᱥᱮ ᱢᱚᱧᱪᱚᱯᱩᱨᱤ ᱠᱤᱱ ᱞᱮᱵᱮᱫ ᱞᱮᱫ ᱫᱚ, ᱚᱱᱟ ᱦᱤᱦᱤᱲᱤ ᱯᱤᱯᱤᱲᱤ ᱡᱟᱭᱜᱟ ᱫᱚ ᱱᱤᱛ ᱱᱟᱝ ᱚᱠᱛᱚ ᱨᱮᱫᱚ ᱚᱠᱟ ᱫᱤᱥᱚᱢ ᱠᱟᱱᱟ? ᱛᱮᱞᱟ ᱨᱮᱫᱚ ᱱᱚᱣᱟ ᱜᱮ ᱢᱮᱱ ᱜᱟᱱᱚᱜᱼᱟ, ᱟᱭᱢᱟ ᱦᱚᱲ ᱱᱚᱣᱟ ᱠᱷᱚᱸᱫᱽᱨᱚᱸᱫᱽ ᱨᱮᱠᱚ ᱪᱷᱩᱴᱟᱹᱣ ᱟᱠᱟᱱᱟ᱾ ᱢᱮᱱᱠᱷᱟᱱ ᱡᱟᱦᱟᱸ The Kherwal Ancient History of the Santhals ᱯᱚᱛᱚᱵ ᱨᱮ ᱢᱟᱱᱚᱛᱟᱱ ᱵᱳᱭᱫᱚᱱᱟᱛᱷ ᱥᱚᱨᱮᱱ ᱜᱚᱢᱠᱮᱭ ᱢᱮᱱ ᱟᱠᱟᱫᱟ, ᱚᱱᱟ ᱜᱮ ᱟᱹᱰᱤ ᱛᱮᱫ ᱜᱮ ᱥᱚᱨᱮᱥ ᱢᱮᱱᱛᱮ ᱵᱩᱡᱷᱟᱹᱜᱼᱟ᱾ ᱱᱚᱣᱟ ᱯᱚᱛᱚᱵ ᱨᱮ ᱥᱚᱨᱮᱱ ᱜᱚᱢᱠᱮᱭ ᱢᱮᱱ ᱟᱠᱟᱫᱟ, "According to the description stated earlier, the island Hihiri Pipiri is surrounded by the water marsh where also one kind of grass has grown, of which two birds, Hans and Hasli, were made of. The geographical location of this place is New Zealand. The place name Hihiri Pipiri is very common there." ᱢᱟᱱᱚᱛᱟᱱ ᱥᱚᱨᱮᱱ ᱜᱚᱢᱠᱮᱭᱟᱜ ᱠᱟᱛᱷᱟ ᱠᱷᱚᱱ ᱵᱟᱰᱟᱭᱚᱜ ᱠᱟᱱᱟ, ᱦᱤᱦᱤᱲᱤ ᱯᱤᱯᱤᱲᱤ ᱫᱚ ᱱᱟᱦᱟᱜ ᱱᱤᱣᱡᱤᱞᱮᱱᱰ ᱫᱤᱥᱚᱢ ᱜᱮ ᱠᱟᱱᱟ᱾ ᱱᱚᱣᱟ ᱫᱤᱥᱚᱢ ᱨᱮᱜᱮ ᱦᱤᱦᱤᱲᱤ ᱯᱤᱯᱤᱲᱤ ᱧᱩᱛᱩᱢᱟᱱ ᱰᱷᱤᱯ ᱨᱮ ᱢᱟᱹᱱᱢᱤ ᱦᱚᱯᱚᱱ ᱫᱚᱠᱤᱱ ᱟᱬᱜᱚ ᱞᱮᱱᱟ ᱦᱟᱸᱥ ᱦᱟᱸᱥᱞᱤ ᱫᱮᱭᱟ ᱠᱷᱚᱱ᱾ ᱱᱚᱰᱮ ᱟᱨᱦᱚᱸ ᱞᱟᱹᱭ ᱞᱟᱹᱠᱛᱤᱜ ᱠᱟᱱᱟ, ᱠᱮᱢᱯᱵᱮᱞ ᱥᱟᱦᱮᱵᱽ ᱦᱚᱸᱭ ᱞᱟᱹᱭ ᱟᱠᱟᱫᱟᱭ, "Now Pipiri is very common place name in New Zealand. Example, Ahiri, Pipirika, Pipiroa, Piraki, Piriaka, Pirinoa, Piripiri, Pirongia, etcetera." ᱢᱟᱱᱚᱛᱟᱱ ᱥᱚᱨᱮᱱ ᱜᱚᱢᱠᱮ ᱱᱚᱣᱟ ᱯᱚᱛᱚᱵ ᱨᱮ ᱢᱮᱱ ᱟᱠᱟᱫᱟ, ᱵᱟᱝᱢᱟ ᱚᱸᱰᱮᱱ ᱠᱚ ᱜᱤᱨᱟᱹᱵᱟᱹᱥᱤ ᱞᱮᱱ ᱢᱳᱣᱨᱤ ᱡᱟᱹᱛᱤ ᱨᱮᱱ ᱦᱚᱲ ᱠᱚᱣᱟᱜ ᱯᱟᱹᱨᱥᱤ ᱥᱟᱶ ᱵᱷᱟᱨᱚᱛ ᱫᱤᱥᱚᱢ ᱨᱮᱱᱟᱜ ᱠᱷᱮᱨᱣᱟᱲᱤ ᱯᱟᱹᱨᱥᱤ ᱨᱮᱱᱟᱜ ᱟᱹᱰᱤ ᱜᱟᱱ ᱢᱤᱞ ᱧᱮᱞ ᱧᱟᱢᱚᱜᱼᱟ᱾ ᱢᱟᱹᱱᱢᱤ ᱦᱚᱯᱚᱱᱟᱜ ᱦᱟᱺᱰᱤ ᱫᱚᱦᱚ ᱥᱮᱬᱟ᱾ ᱦᱤᱦᱤᱲᱤ ᱯᱤᱯᱤᱲᱤ ᱨᱮ ᱢᱟᱹᱱᱢᱤ ᱦᱚᱯᱚᱱ ᱵᱟᱹᱭ ᱵᱟᱹᱭ ᱛᱮᱠᱤᱱ ᱦᱟᱨᱟ ᱡᱩᱣᱟᱹᱱ ᱮᱱᱟ᱾ ᱱᱩᱠᱤᱱ ᱧᱮᱞᱛᱮ ᱞᱤᱴᱟᱹ ᱫᱚ ᱢᱟᱹᱱᱢᱤ ᱪᱤᱠᱟᱹᱨᱮ ᱵᱟᱹᱰ ᱠᱚ ᱦᱩᱭᱩᱜᱼᱟ, ᱚᱱᱟᱭ ᱜᱩᱱᱤ ᱵᱷᱟᱹᱵᱤᱜ ᱠᱟᱱᱟ᱾ ᱢᱮᱱᱠᱷᱟᱱ ᱱᱩᱠᱤᱱ ᱢᱟ ᱨᱤᱞᱟᱹᱢᱟᱞᱟ ᱦᱚᱲ᱾ ᱮᱱᱠᱷᱟᱱ ᱜᱮ ᱞᱤᱴᱟᱹᱭ ᱵᱩᱡᱽ ᱛᱤᱭᱳᱜ ᱠᱮᱫᱟᱭ, ᱱᱩᱠᱤᱱ ᱫᱚ ᱥᱚᱛᱮ ᱨᱮᱫᱚ ᱵᱟᱝ, ᱫᱤᱥᱟᱹ ᱡᱟᱦᱟᱸ ᱞᱮᱠᱟᱨᱮ ᱟᱫ ᱞᱮᱱᱠᱷᱟᱱ ᱜᱮ ᱟᱡᱟᱜ ᱠᱟᱹᱢᱤ ᱫᱚ ᱦᱟᱹᱥᱤᱞᱚᱜ ᱛᱟᱭᱟ᱾ ᱟᱫᱚ ᱯᱤᱞᱪᱩ ᱦᱟᱲᱟᱢ ᱯᱤᱞᱪᱩ ᱵᱩᱰᱷᱤ ᱦᱚᱦᱚ ᱠᱟᱛᱮ ᱢᱮᱛᱟᱫ ᱠᱤᱱᱟ, "ᱮ ᱱᱟᱹᱛᱤ, ᱪᱚᱞᱚ ᱨᱟᱹᱱᱩ ᱵᱚᱱ ᱪᱟᱯᱟᱫᱟ, ᱦᱟᱺᱰᱤ ᱵᱚᱱ ᱫᱚᱦᱚᱭᱟ᱾" ᱮᱱᱠᱷᱟᱱ ᱵᱤᱨ ᱛᱮ ᱤᱫᱤ ᱠᱮᱫ ᱠᱤᱱᱟᱭ ᱨᱟᱹᱱᱩ ᱨᱟᱱ ᱯᱟᱸᱡᱟᱭ ᱞᱟᱹᱜᱤᱫ᱾ ᱢᱮᱱᱠᱷᱟᱱ ᱜᱚᱴᱟ ᱵᱤᱨ ᱠᱚ ᱯᱟᱸᱡᱟ ᱠᱮᱫ ᱨᱮᱦᱚᱸ ᱨᱟᱹᱱᱩ ᱨᱟᱱ ᱫᱚ ᱵᱟᱝ ᱠᱚ ᱧᱟᱢ ᱞᱮᱫᱟ᱾ ᱱᱚᱛᱮ ᱨᱮᱸᱜᱮᱡ ᱛᱮᱢᱟ ᱠᱚ ᱵᱷᱟᱹᱨᱩᱢ ᱵᱷᱟᱜ ᱮᱱᱟ, ᱱᱚᱛᱮ ᱫᱟᱜ ᱦᱚᱸ ᱫᱚᱢᱮ ᱜᱮ ᱛᱮᱛᱟᱝ ᱟᱠᱟᱫ ᱠᱚᱣᱟ᱾ ᱟᱫᱚ ᱴᱟᱹᱴᱤ ᱡᱷᱟᱹᱨᱤ ᱢᱩᱸᱰᱩ ᱨᱮ ᱫᱟᱜ ᱧᱩ ᱠᱚ ᱥᱮᱱ ᱮᱱᱟ᱾ ᱫᱟᱜ ᱠᱚ ᱧᱩ ᱵᱟᱲᱟ ᱠᱟᱛᱮ ᱠᱚ ᱧᱮᱞᱟ, ᱫᱟᱜ ᱫᱷᱟᱨᱮ ᱨᱮ ᱦᱟᱹᱲᱩ ᱠᱚ ᱡᱟᱹᱯᱤᱫ ᱟᱠᱟᱫᱟ᱾ ᱴᱷᱮᱞᱟᱣ ᱵᱟᱲᱟ ᱠᱚᱨᱮ ᱵᱟᱝ ᱜᱮᱠᱚ ᱵᱮᱨᱮᱫᱚᱜᱼᱟ᱾ ᱟᱫᱚ ᱱᱟᱥᱮᱱᱟᱜ ᱠᱚ ᱪᱮᱸᱜᱷᱟᱣ ᱧᱚᱜ ᱮᱱ ᱠᱷᱟᱱ ᱠᱚ ᱠᱩᱞᱤ ᱠᱮᱫ ᱠᱚᱣᱟ᱾ ᱟᱫᱚ ᱦᱟᱹᱲᱩ ᱠᱚ ᱢᱮᱱ ᱨᱩᱣᱟᱹᱲ ᱠᱮᱫᱟ, "ᱵᱟᱝᱟ ᱦᱳ, ᱟᱞᱮ ᱫᱚ ᱵᱟᱞᱮ ᱡᱟᱹᱯᱤᱫ ᱟᱠᱟᱫᱟ, ᱱᱚᱣᱟ ᱢᱩᱸᱰᱩ ᱫᱟᱜ ᱧᱩ ᱛᱮᱞᱮ ᱵᱩᱞ ᱟᱠᱟᱱᱟ᱾" ᱱᱚᱣᱟ ᱠᱟᱛᱷᱟ ᱟᱸᱡᱚᱢ ᱠᱟᱛᱮ ᱞᱤᱴᱟᱹᱭ ᱚᱱᱢᱟᱱ ᱠᱮᱫᱟ, ᱱᱚᱣᱟ ᱢᱩᱸᱰᱩ ᱫᱟᱜ ᱧᱩ ᱛᱮᱜᱮ ᱱᱩᱠᱩ ᱦᱟᱹᱲᱩ ᱫᱚᱠᱚ ᱵᱩᱞ ᱟᱠᱟᱱᱟ᱾ ᱟᱫᱚ ᱚᱱᱟ ᱛᱚᱞᱟᱥ ᱞᱟᱹᱜᱤᱫ ᱢᱩᱸᱰᱩ ᱫᱷᱟᱨᱮ ᱫᱷᱟᱨᱮ ᱨᱮ ᱩᱭᱩᱝ ᱟᱹᱪᱩᱨᱮᱫ ᱨᱮ ᱧᱮᱞᱟᱭ ᱢᱤᱫ ᱫᱷᱟᱨᱮ ᱨᱮᱦᱮᱫ ᱫᱟᱜ ᱨᱮ ᱡᱚᱵᱮ ᱟᱠᱟᱱᱟ᱾ ᱮᱱᱠᱷᱟᱱ ᱜᱮ ᱞᱤᱴᱟᱹ ᱟᱭ ᱩᱢᱟᱹᱱ ᱠᱮᱫᱟᱭ, ᱚᱱᱟ ᱜᱮ ᱵᱩᱵᱩᱞᱟᱜ ᱫᱚ ᱠᱟᱱᱟ᱾ ᱟᱫᱚ ᱞᱤᱴᱟᱹ ᱯᱤᱞᱪᱩ ᱦᱟᱲᱟᱢᱮ ᱢᱮᱛᱟᱫᱮᱭᱟ, "ᱢᱟ ᱱᱟᱹᱛᱤ, ᱟᱢ ᱫᱚ ᱱᱚᱣᱟ ᱨᱮᱦᱮᱫ ᱛᱟᱲᱟᱣ ᱢᱮ᱾" ᱟᱨ ᱯᱤᱞᱪᱩ ᱵᱩᱰᱷᱤ ᱫᱚ ᱚᱱᱟ ᱛᱟᱲᱟᱣ ᱟᱠᱟᱫ ᱨᱮᱦᱮᱫ ᱠᱚᱴᱟ ᱯᱷᱟᱨᱪᱟ ᱠᱟᱛᱮ ᱴᱩᱝᱠᱤ ᱨᱮ ᱫᱚᱦᱚᱭ ᱢᱮᱛᱟᱫᱮᱭᱟ᱾ ᱢᱮᱱᱠᱷᱟᱱ ᱨᱟᱹᱱᱩ ᱨᱟᱱ ᱧᱟᱢ ᱞᱮᱠᱷᱟᱱ ᱫᱚ ᱵᱟᱝ ᱦᱩᱭᱩᱜᱼᱟ, ᱚᱱᱟ ᱨᱟᱹᱱᱩ ᱪᱟᱯᱟᱫ ᱦᱩᱭᱩᱜᱼᱟ᱾ ᱤᱱᱟᱹ ᱵᱮᱜᱚᱨ ᱚᱱᱟ ᱨᱟᱱᱩ ᱪᱮᱫ ᱨᱮᱠᱚ ᱦᱩᱲᱩᱝ ᱜᱩᱸᱰᱟᱹᱭᱟ, ᱪᱮᱫ ᱨᱮ ᱦᱟᱺᱰᱤ ᱠᱚ ᱫᱚᱦᱚᱭᱟ, ᱚᱱᱟ ᱠᱚ ᱪᱮᱫ ᱦᱚᱸ ᱡᱮ ᱵᱟᱹᱱᱩᱜ ᱛᱟᱠᱚᱣᱟ᱾ ᱱᱚᱣᱟ ᱠᱚ ᱜᱩᱱᱤ ᱵᱷᱟᱹᱵᱤ ᱠᱟᱛᱮ ᱟᱫᱚ ᱞᱤᱴᱟᱹ ᱯᱤᱞᱪᱩ ᱦᱟᱲᱟᱢᱮ ᱢᱮᱛᱟ ᱫᱮᱭᱟ, "ᱮ ᱱᱟᱹᱛᱤ, ᱰᱚᱠᱟ ᱫᱟᱨᱮ ᱢᱟᱜᱽ ᱢᱮ, ᱩᱠᱷᱩᱲ ᱵᱚᱱ ᱵᱮᱱᱟᱣᱟ᱾ ᱮ ᱱᱟᱹᱛᱤ ᱯᱤᱞᱪᱩ ᱦᱟᱲᱟᱢ, ᱮ ᱵᱳᱭ ᱯᱤᱞᱪᱩ ᱵᱩᱰᱷᱤ, ᱰᱚᱠᱟ ᱫᱟᱨᱮ ᱢᱟᱜ ᱵᱤᱱ ᱦᱳ, ᱩᱠᱷᱩᱲ ᱵᱚᱱ ᱵᱮᱱᱟᱣᱟ ᱦᱳ᱾ ᱨᱟᱹᱱᱩ ᱨᱟᱱ ᱵᱚᱱ ᱪᱟᱯᱟᱫᱟ ᱦᱳ, ᱨᱟᱹᱱᱩ ᱦᱳ, ᱨᱟᱹᱱᱩ ᱥᱟᱢᱵᱟᱲᱩ᱾" ᱟᱫᱚ ᱯᱤᱞᱪᱩ ᱦᱟᱲᱟᱢ ᱟᱨ ᱟᱡ ᱵᱩᱰᱷᱟᱹ ᱵᱟᱵᱟᱣᱟᱜ ᱠᱟᱛᱷᱟ ᱞᱮᱠᱟ ᱰᱚᱠᱟ ᱫᱟᱨᱮ ᱢᱟᱜ ᱠᱟᱛᱮ ᱩᱠᱷᱩᱲᱮ ᱵᱮᱱᱟᱣ ᱠᱮᱫᱟ᱾ ᱢᱮᱱᱠᱷᱟᱱ ᱪᱮᱫ ᱠᱚ ᱪᱟᱣᱞᱮᱭᱟ? ᱟᱫᱚ ᱩᱱᱨᱮ ᱥᱟᱜᱟᱫ ᱜᱷᱟᱥ ᱪᱟᱣᱞᱮ ᱠᱟᱛᱮ ᱨᱟᱹᱱᱩ ᱨᱟᱱ ᱨᱮᱦᱮᱫ ᱥᱟᱶ ᱠᱚ ᱦᱩᱲᱩᱝ ᱜᱩᱸᱰᱟᱹ ᱠᱮᱫᱟ ᱟᱨ ᱨᱟᱹᱱᱩ ᱠᱚ ᱪᱟᱯᱟᱫ ᱠᱮᱫᱟ᱾ ᱵᱩᱰᱷᱟᱹ ᱵᱟᱵᱟ ᱡᱮ ᱞᱮᱠᱟᱭ ᱢᱮᱛᱟᱫ ᱠᱤᱱ ᱛᱟᱦᱮᱸᱫ, ᱚᱱᱟ ᱦᱚᱸ ᱵᱟᱯᱞᱟ ᱨᱟᱹᱲ ᱛᱮ ᱥᱮᱨᱮᱧ ᱨᱮ ᱧᱟᱢᱚᱜᱼᱟ᱾ ᱮ ᱱᱟᱹᱛᱤ ᱯᱤᱞᱪᱩ ᱦᱟᱲᱟᱢ, ᱮ ᱵᱳᱭ ᱯᱤᱞᱪᱩ ᱵᱩᱰᱷᱤ, ᱥᱟᱜᱟᱫ ᱪᱟᱣᱞᱮ ᱪᱟᱣᱞᱮ ᱵᱤᱱ ᱦᱳ, ᱰᱚᱠᱟ ᱩᱠᱷᱩᱲ ᱨᱮ ᱦᱩᱲᱩᱝ ᱵᱤᱱ ᱦᱳ, ᱨᱟᱹᱱᱩ ᱨᱟᱱ ᱵᱚᱱ ᱪᱟᱯᱟᱫᱟ ᱦᱳ, ᱨᱟᱹᱱᱩ ᱨᱟᱱ ᱵᱚᱱ ᱥᱟᱢᱵᱟᱲᱳ᱾ ᱟᱫᱚ ᱨᱟᱹᱱᱩ ᱨᱟᱱ ᱠᱚ ᱪᱟᱯᱟᱫ ᱠᱮᱫᱟ᱾ ᱫᱚᱥᱟᱨ ᱦᱤᱞᱳᱜ ᱠᱚ ᱧᱮᱞ ᱠᱮᱫᱟ ᱜᱩᱢᱟᱹ ᱟᱠᱟᱱᱟ᱾ ᱦᱟᱺᱰᱤ ᱫᱚ ᱥᱟᱜᱟᱫ ᱪᱟᱣᱞᱮ ᱫᱟᱠᱟ ᱥᱟᱶ ᱨᱟᱹᱱᱩ ᱨᱟᱱ ᱢᱮᱥᱟ ᱠᱟᱛᱮ ᱞᱟᱲ ᱠᱷᱟᱞᱟᱜ ᱨᱮ ᱦᱟᱺᱰᱤ ᱠᱚ ᱫᱚᱦᱚ ᱠᱮᱫᱟ᱾ ᱢᱚᱬᱮ ᱢᱟᱦᱟ ᱨᱮ ᱦᱟᱺᱰᱤ ᱫᱚ ᱤᱥᱤᱱ ᱥᱟᱹᱛ ᱮᱱᱟ᱾ ᱟᱫᱚ ᱦᱟᱺᱰᱤ ᱤᱥᱤᱱᱮᱱ ᱠᱷᱟᱱ ᱞᱤᱴᱟᱹ ᱫᱚ ᱯᱤᱞᱪᱩ ᱵᱩᱰᱷᱤ ᱥᱟᱨᱡᱚᱢ ᱥᱟᱠᱟᱢ ᱨᱮᱱᱟᱜ ᱢᱚᱬᱮ ᱜᱚᱴᱟᱝ ᱯᱷᱩᱲᱩᱜ ᱯᱟᱹᱴᱤᱭᱮ ᱢᱮᱛᱟ ᱫᱮᱭᱟ ᱟᱨ ᱦᱟᱺᱰᱤ ᱨᱮ ᱫᱟᱜ ᱫᱩᱞᱟᱜ ᱮ ᱢᱮᱛᱟ ᱫᱮᱭᱟ᱾ ᱟᱫᱚ ᱯᱤᱞᱪᱩ ᱵᱩᱰᱷᱤ ᱫᱚ ᱦᱟᱺᱰᱤ ᱪᱟᱣᱞᱮ ᱨᱮ ᱫᱟᱜ ᱮ ᱫᱩᱞᱟᱫ ᱛᱮ ᱯᱷᱩᱲᱩᱜ ᱮ ᱯᱟᱹᱴᱤ ᱥᱟᱹᱛ ᱠᱮᱫᱟ᱾ ᱩᱱᱨᱮ ᱯᱤᱞᱪᱩ ᱦᱟᱲᱟᱢ ᱟᱨᱦᱚᱸᱭ ᱢᱮᱛᱟᱫ ᱠᱤᱱᱟᱭ, "ᱨᱟᱪᱟᱨᱮ ᱦᱟᱺᱰᱤ ᱚᱰᱚᱠ ᱵᱤᱱ, ᱵᱚᱸᱜᱟᱭᱟᱵᱚᱱ᱾" ᱟᱫᱚ ᱯᱤᱞᱪᱩ ᱦᱟᱲᱟᱢ ᱯᱤᱞᱪᱩ ᱵᱩᱰᱷᱤ ᱨᱟᱪᱟᱨᱮ ᱦᱟᱺᱰᱤ ᱠᱤᱱ ᱚᱰᱚᱠ ᱠᱮᱫᱟ᱾ ᱯᱤᱞᱪᱩ ᱦᱟᱲᱟᱢ ᱨᱟᱪᱟ ᱜᱮᱡ ᱜᱩᱨᱤᱡ ᱯᱷᱟᱨᱪᱟ ᱠᱟᱛᱮ ᱵᱚᱸᱜᱟᱜ ᱮ ᱫᱩᱲᱩᱵ ᱮᱱᱟᱭ᱾ ᱩᱱᱨᱮ ᱯᱤᱞᱪᱩ ᱦᱟᱲᱟᱢ ᱵᱩᱰᱷᱟᱹ ᱵᱟᱵᱟᱭ ᱠᱩᱞᱤ ᱠᱮᱫᱮᱭᱟ, "ᱚᱠᱚᱭ ᱫᱚᱭ ᱵᱚᱸᱜᱟ ᱟᱠᱚᱣᱟ?" ᱞᱤᱴᱟᱹ ᱢᱮᱱ ᱨᱩᱣᱟᱹᱲ ᱠᱮᱫᱟ, "ᱢᱟᱨᱟᱝ ᱵᱩᱨᱩ, ᱯᱤᱞᱪᱩ ᱦᱟᱲᱟᱢ ᱟᱨ ᱯᱤᱞᱪᱩ ᱵᱩᱰᱷᱤ ᱵᱚᱱ ᱵᱚᱸᱜᱟ ᱟᱠᱚᱣᱟ᱾" ᱞᱤᱴᱟᱹ ᱟᱨᱦᱚᱸᱭ ᱢᱮᱱ ᱠᱮᱫᱟ, "ᱢᱤᱫ ᱯᱷᱩᱲᱩᱜ ᱫᱟᱜ ᱫᱩᱞ ᱯᱮᱨᱮᱡ ᱢᱮ ᱟᱨ ᱵᱚᱸᱜᱟᱭ ᱢᱮ᱾" ᱟᱫᱚ ᱞᱤᱴᱟᱹ ᱵᱟᱠᱷᱮᱲ ᱮ ᱮᱦᱚᱵ ᱠᱮᱫᱟ᱾ ᱵᱟᱠᱷᱮᱲ ᱛᱟᱭᱚᱢ ᱯᱤᱞᱪᱩ ᱦᱟᱲᱟᱢ ᱠᱚ ᱢᱮᱛᱟ ᱫᱮᱭᱟ, ᱟᱨ ᱢᱤᱫ ᱯᱷᱩᱲᱩᱜ ᱦᱟᱺᱰᱤ ᱥᱟᱵ ᱠᱟᱛᱮ ᱵᱚᱸᱜᱟᱭ ᱢᱟᱭ᱾ ᱟᱨᱦᱚᱸ ᱞᱤᱴᱟᱹ ᱵᱟᱠᱷᱮᱲ ᱮᱦᱚᱵ ᱠᱮᱫᱟ᱾ ᱵᱟᱠᱷᱮᱲ ᱢᱩᱪᱟᱹᱫ ᱞᱟᱦᱟᱨᱮ ᱯᱤᱞᱪᱩ ᱦᱟᱲᱟᱢ ᱟᱨ ᱢᱤᱫ ᱯᱷᱩᱲᱩᱜ ᱦᱟᱺᱰᱤ ᱵᱚᱸᱜᱟ ᱠᱚ ᱢᱮᱛᱟ ᱫᱮᱭᱟ᱾ ᱱᱚᱝᱠᱟ ᱠᱟᱛᱮ ᱯᱩᱱ ᱫᱷᱟᱣ ᱦᱟᱺᱰᱤ ᱪᱚᱰᱚᱨ ᱵᱟᱲᱟ ᱠᱟᱛᱮ ᱟᱫᱚᱭ ᱢᱮᱛᱟᱫ ᱠᱤᱱᱟᱭ, "ᱱᱤᱛᱚᱜ ᱫᱚ ᱟᱵᱚ ᱦᱚᱸ ᱱᱚᱣᱟ ᱵᱚᱸᱜᱟ ᱥᱟᱨᱮᱡ ᱦᱟᱺᱰᱤ ᱵᱚᱱ ᱧᱩ ᱞᱮᱜᱮ᱾" ᱟᱫᱚ ᱞᱤᱴᱟᱹ ᱟᱡ ᱦᱚᱸ ᱧᱩ ᱠᱮᱫᱟ ᱟᱨ ᱱᱩᱠᱤᱱ ᱦᱚᱸᱭ ᱧᱩ ᱦᱚᱪᱚ ᱠᱮᱫ ᱠᱤᱱᱟᱭ᱾ ᱟᱡ ᱫᱚ ᱠᱟᱹᱡ ᱧᱚᱜ ᱧᱩ ᱠᱟᱛᱮ ᱱᱩᱠᱤᱱ ᱫᱚ ᱡᱟᱹᱥᱛᱤ ᱧᱩ ᱦᱚᱪᱚ ᱠᱮᱫ ᱠᱤᱱᱟᱭ᱾ ᱮᱱᱠᱷᱟᱱ ᱜᱮ ᱯᱤᱞᱪᱩ ᱦᱟᱲᱟᱢ ᱟᱨ ᱯᱤᱞᱪᱩ ᱵᱩᱲᱦᱤ ᱫᱚᱠᱤᱱ ᱵᱩᱞ ᱮᱱᱟ᱾ ᱟᱫᱚᱭ ᱵᱟᱹᱜᱤᱭᱟᱫ ᱠᱤᱱᱟᱭ᱾ ᱟᱫᱚ ᱫᱚᱥᱟᱨ ᱦᱤᱞᱳᱜ ᱦᱚᱦᱚ ᱵᱮᱨᱮᱫ ᱮᱫ ᱠᱤᱱ ᱨᱮ ᱱᱩᱠᱤᱱ ᱫᱚ ᱟᱹᱰᱤ ᱜᱮᱠᱤᱱ ᱞᱟᱡᱟᱣ ᱮᱱᱟ ᱠᱤᱱ ᱟᱨ ᱠᱩᱰᱟᱹᱢ ᱥᱟᱛᱮ ᱨᱮᱠᱤᱱ ᱳᱠᱳ ᱟᱹᱪᱩᱨ ᱮᱱᱟ ᱠᱤᱱ᱾ ᱟᱫᱚ ᱞᱤᱴᱟᱹ ᱯᱤᱞᱪᱩ ᱵᱩᱰᱷᱤ ᱠᱩᱞᱤ ᱠᱮᱫᱮᱭᱟ, "ᱱᱟᱹᱛᱤ ᱫᱚᱭ ᱚᱠᱟᱭᱮᱱᱟ?" ᱛᱮᱞᱟᱨᱮ ᱯᱤᱞᱪᱩ ᱵᱩᱰᱷᱤ ᱢᱮᱱ ᱠᱮᱫᱟ, "ᱦᱚᱞᱟ ᱞᱤᱴᱟᱹ ᱦᱟᱺᱰᱤ ᱧᱩ ᱠᱟᱛᱮ ᱵᱟᱱᱟ ᱦᱚᱲ ᱜᱮ ᱫᱚᱢᱮ ᱠᱤᱱ ᱵᱩᱞ ᱞᱮᱱᱟ, ᱚᱱᱟᱛᱮ ᱩᱰᱩᱠᱚᱜ ᱠᱤᱱ ᱞᱟᱡᱟᱜ ᱠᱟᱱᱟ, ᱧᱮᱯᱮᱞ ᱵᱷᱚᱨᱥᱟ ᱵᱟᱝ ᱠᱤᱱ ᱵᱩᱡᱽ ᱮᱫᱟ᱾" ᱮᱱᱠᱷᱟᱱ ᱞᱤᱴᱟᱹᱭ ᱢᱮᱱ ᱨᱩᱣᱟᱹᱲ ᱠᱮᱫᱟ, "ᱚᱱᱟ ᱫᱚ ᱵᱟᱝ ᱵᱟᱹᱲᱤᱡ ᱟᱠᱟᱱᱟ᱾ ᱢᱟ ᱟᱫᱚ ᱯᱤᱞᱪᱩ ᱦᱟᱲᱟᱢ ᱦᱚᱦᱚᱣᱟᱭ ᱢᱮ ᱟᱨ ᱦᱚᱞᱟᱱᱟᱜ ᱥᱟᱨᱮᱡᱟᱜ ᱩᱰᱩᱠ ᱟᱹᱜᱩᱭ ᱢᱮ, ᱡᱷᱚᱛᱚ ᱜᱮᱵᱚᱱ ᱧᱩᱭᱟ᱾" ᱟᱫᱚ ᱩᱱᱨᱮ ᱞᱤᱴᱟᱹᱭ ᱢᱮᱛᱟᱫ ᱠᱤᱱᱟ, "ᱛᱮᱦᱮᱧ ᱠᱷᱚᱱ ᱫᱚ ᱟᱹᱵᱤᱱ ᱜᱮ ᱦᱟᱲᱟᱢ ᱵᱩᱰᱷᱤ ᱫᱚ᱾ ᱦᱟᱲᱟᱢ ᱵᱩᱰᱷᱤ ᱵᱟᱝᱠᱷᱟᱱ ᱪᱤᱠᱟᱹᱛᱮ ᱢᱟᱹᱱᱢᱤ ᱠᱚ ᱡᱟᱱᱟᱢᱚᱜᱼᱟ?" ᱟᱫᱚ ᱞᱤᱴᱟᱹ ᱫᱟᱨᱮ ᱨᱮᱱᱟᱜ ᱵᱟᱠᱞᱟ ᱟᱹᱜᱩ ᱠᱟᱛᱮ ᱞᱩᱜᱽᱲᱤᱡ ᱠᱮᱫ ᱠᱤᱱᱟᱭ᱾ ᱢᱮᱱᱠᱷᱟᱱ ᱱᱚᱣᱟ ᱠᱚ ᱧᱮᱞ ᱠᱟᱛᱮ, ᱮᱱᱛᱮ ᱵᱚᱭᱦᱟ ᱵᱟᱯᱞᱟ ᱧᱮᱞ ᱠᱟᱛᱮ ᱴᱷᱟᱹᱠᱩᱨ ᱫᱚ ᱟᱹᱰᱤ ᱜᱮ ᱮᱫᱽᱨᱮ ᱮᱱᱟᱭ᱾ ᱠᱷᱟᱱ ᱜᱮ ᱫᱟᱜ ᱵᱟᱭ ᱡᱟᱹᱲᱤᱭᱟ᱾ ᱚᱱᱠᱟ ᱚᱱᱠᱟ ᱛᱮᱜᱮ 12 ᱥᱮᱨᱢᱟ ᱯᱚᱞᱚᱢ ᱮᱱᱟ, ᱵᱟᱭ ᱫᱟᱜ ᱡᱟᱹᱲᱤ ᱞᱮᱫᱟ᱾ ᱩᱱᱨᱮ ᱞᱤᱴᱟᱹ ᱫᱤᱥᱟᱹ ᱦᱮᱡ ᱮᱱ ᱛᱟᱭᱟ, ᱱᱚᱝᱠᱟ ᱢᱟ ᱛᱤᱥ ᱦᱚᱸ ᱵᱟᱝ ᱦᱩᱭ ᱟᱠᱟᱱᱟ᱾ ᱟᱫᱚ ᱪᱮᱫ ᱨᱮ ᱪᱤᱠᱟᱹᱭᱮᱱᱟ? ᱱᱚᱣᱟ ᱵᱟᱰᱟᱭ ᱞᱟᱹᱜᱤᱫ ᱞᱤᱴᱟᱹ ᱫᱚ ᱴᱷᱟᱹᱠᱩᱨ ᱴᱷᱮᱱᱮ ᱥᱮᱱ ᱮᱱᱟᱭ᱾ ᱩᱱᱨᱮ ᱴᱷᱟᱹᱠᱩᱨᱮ ᱢᱮᱱ ᱠᱮᱫᱟ, "ᱱᱚᱣᱟ ᱫᱚ ᱴᱷᱤᱠ ᱵᱟᱝ ᱦᱩᱭ ᱟᱠᱟᱱᱟ᱾ ᱫᱳ ᱱᱩᱠᱤᱱ ᱢᱟᱹᱱᱢᱤ ᱨᱮᱱ ᱵᱟᱨᱭᱟ ᱦᱟᱥᱟ ᱨᱮᱱ ᱯᱩᱛᱲᱟᱹ ᱵᱮᱱᱟᱣ ᱠᱤᱱ ᱯᱮ ᱟᱨ 12 ᱟᱹᱛᱩ ᱜᱚᱜ ᱟᱹᱪᱩᱨ ᱠᱤᱱ ᱯᱮ ᱟᱨ ᱥᱮᱨᱮᱧ ᱟᱹᱪᱩᱨ ᱯᱮ, ᱛᱚᱵᱮ ᱠᱷᱟᱱ ᱯᱟᱯ ᱫᱚ ᱪᱟᱵᱟᱜ ᱛᱟᱯᱮᱭᱟ᱾" ᱟᱫᱚ ᱚᱱᱠᱟ ᱜᱮᱠᱚ ᱠᱟᱹᱢᱤ ᱠᱮᱫᱟ᱾ ᱞᱤᱴᱟᱹ ᱯᱤᱞᱪᱩ ᱦᱟᱲᱟᱢ ᱯᱤᱞᱪᱩ ᱵᱩᱰᱷᱤ ᱢᱮᱛᱟᱫ ᱠᱤᱱᱟᱭ, "ᱟᱹᱛᱷᱟᱹᱣᱲᱤ ᱫᱚ ᱛᱤᱥ ᱦᱚᱸ ᱦᱟᱺᱰᱤ ᱫᱚ ᱟᱞᱚᱯᱮ ᱧᱩᱭ, ᱱᱚᱝᱠᱟ ᱛᱮᱫᱚ ᱠᱟᱹᱢᱤ ᱵᱟᱹᱲᱤᱡᱚᱜᱼᱟ᱾ ᱵᱚᱸᱜᱟ ᱵᱟᱠᱷᱨᱟ ᱜᱮ ᱧᱩᱭ ᱯᱮ ᱯᱷᱩᱲᱩᱜ ᱛᱮ᱾" ᱟᱫᱚ 20 ᱟᱹᱛᱩ ᱠᱚ ᱫᱟᱬᱟ ᱠᱮᱫᱟ, ᱥᱮᱨᱮᱧ ᱟᱹᱪᱩᱨ ᱠᱮᱫᱟ ᱠᱚ᱾ ᱟᱫᱚ ᱠᱩᱞᱦᱤ ᱢᱩᱪᱟᱹᱫ ᱨᱮᱭᱟᱜ ᱯᱩᱠᱷᱨᱤ ᱨᱮ ᱚᱱᱟ ᱪᱟᱹᱣᱰᱟᱹᱞ ᱫᱚᱠᱚ ᱩᱱᱩᱢ ᱜᱤᱰᱤ ᱠᱮᱫᱟ᱾ ᱟᱨ ᱠᱩᱞᱦᱤ ᱢᱩᱪᱟᱹᱫ ᱨᱮ ᱞᱤᱴᱟᱹ ᱥᱤᱜ ᱠᱟᱹᱴᱩᱵ ᱮ ᱥᱟᱢᱟᱜ ᱧᱚᱜ ᱠᱮᱫ ᱛᱟᱭᱟ, ᱢᱟᱭᱟᱢᱮ ᱡᱚᱨᱚ ᱠᱮᱫᱟ᱾ ᱟᱨ ᱠᱚ ᱢᱮᱱ ᱠᱮᱫᱟ, "ᱦᱩᱨᱤ ᱵᱚᱞ, ᱦᱩᱨᱤ ᱵᱚᱞ, ᱦᱩᱨᱤ, ᱦᱩᱨᱤ ᱵᱚᱞ, ᱦᱩᱨᱤ ᱵᱚᱞ, ᱦᱩᱨᱤ, ᱦᱩᱨᱤ ᱵᱚᱞ, ᱦᱩᱨᱤ ᱵᱚᱞ, ᱦᱩᱨᱤ᱾" ᱤᱱᱠᱟᱹ ᱥᱮᱨᱮᱧ ᱵᱟᱲᱟ ᱠᱮᱫ ᱠᱷᱟᱱ ᱜᱮᱠᱚ ᱪᱟᱸᱫᱚ ᱦᱟᱹᱥᱩᱨᱚᱜ ᱥᱮᱫ ᱨᱮ ᱦᱩᱰᱩᱨ ᱢᱮᱱᱛᱮ ᱥᱟᱰᱮᱭᱮᱱᱟ᱾ ᱟᱹᱰᱤ ᱢᱟᱨᱟᱝ ᱦᱚᱭ ᱫᱟᱜ ᱨᱟᱠᱟᱵ ᱮᱱᱟ᱾ ᱟᱹᱰᱤ ᱟᱸᱴ ᱦᱚᱭ ᱫᱟᱜ ᱠᱮᱫᱟᱭ᱾ ᱚᱛ ᱥᱟᱱᱟᱢ ᱞᱟᱹᱵᱤᱫ ᱜᱚᱫ ᱮᱱᱟ᱾ ᱜᱟᱰᱟ ᱢᱩᱰᱩ ᱱᱟᱹᱭ ᱠᱚ ᱵᱟᱱ ᱮᱱᱟ᱾ ᱟᱫᱚ ᱩᱱᱨᱮ ᱞᱤᱴᱟᱹᱭ ᱢᱮᱱ ᱠᱮᱫᱟ, "ᱪᱟᱹᱭ ᱪᱟᱢᱯᱟ ᱪᱤᱨᱩ ᱱᱟᱜᱟᱨ ᱜᱟᱲ ᱵᱚᱱ ᱢᱟᱜᱟ᱾" ᱟᱫᱚ ᱠᱚ ᱢᱟᱜ ᱠᱮᱫᱟ ᱟᱨ ᱤᱲᱤ ᱠᱚ ᱮᱨ ᱠᱮᱫᱟ᱾ ᱪᱟᱥ ᱠᱚ ᱮᱦᱚᱵ ᱠᱮᱫᱟ᱾ ᱞᱩᱜᱽᱲᱤᱡ ᱥᱤᱨᱡᱚᱱ᱾ ᱟᱫᱚ ᱞᱩᱜᱽᱲᱤᱡ ᱥᱤᱨᱡᱚᱱ ᱨᱮᱱᱟᱜ ᱠᱟᱛᱷᱟ ᱜᱟᱯᱟᱞᱢᱟᱨᱟᱣ ᱦᱩᱭ ᱞᱮᱱ ᱜᱮ᱾ ᱩᱱ ᱚᱠᱛᱚ ᱫᱚ ᱯᱤᱞᱪᱩ ᱦᱟᱲᱟᱢ ᱟᱨ ᱯᱤᱞᱪᱩ ᱵᱩᱰᱷᱤ ᱞᱤᱴᱟᱹ ᱦᱟᱜ ᱮᱢ ᱵᱟᱠᱞᱟ ᱠᱚᱛᱮ ᱜᱮᱠᱤᱱ ᱯᱟᱴᱷᱮ ᱵᱟᱲᱟᱜ ᱠᱟᱱ ᱛᱟᱦᱮᱸᱫ᱾ ᱟᱫᱚ ᱢᱤᱫ ᱫᱤᱱ ᱫᱚ ᱞᱤᱴᱟᱹ ᱴᱷᱟᱹᱠᱩᱨ ᱴᱷᱮᱱᱮ ᱥᱮᱱ ᱮᱱᱟ ᱟᱨᱮ ᱢᱮᱛᱟ ᱫᱮᱭᱟ, ᱮ ᱴᱷᱟᱹᱠᱩᱨ, ᱱᱩᱠᱤᱱ ᱢᱟᱹᱱᱢᱤ ᱦᱚᱯᱚᱱᱟᱜ ᱢᱟ ᱠᱤᱱ ᱦᱟᱨᱟ ᱟᱠᱟᱱᱟ, ᱱᱮᱛᱟᱨ ᱢᱟ ᱞᱟᱡᱟᱜ ᱠᱟᱱᱟ ᱠᱤᱱ, ᱞᱩᱜᱽᱲᱤᱡ ᱵᱟᱝᱠᱷᱟᱱ ᱪᱤᱠᱟᱹ ᱛᱮᱠᱤᱱ ᱛᱟᱦᱮᱱᱟ? ᱱᱚᱣᱟ ᱠᱚ ᱟᱸᱡᱚᱢ ᱠᱟᱛᱮ ᱴᱷᱟᱹᱠᱩᱨᱮ ᱢᱮᱱ ᱠᱮᱫᱟ, ᱮ ᱦᱳ ᱞᱤᱴᱟᱹ ᱜᱚᱰᱮᱛ, ᱪᱮᱫᱟᱜ ᱫᱚᱢ ᱵᱷᱟᱹᱵᱤᱛᱚᱜ ᱠᱟᱱᱟ? ᱫᱳ ᱦᱟᱺᱰᱤ ᱠᱤᱥᱟᱹᱲ ᱥᱩᱸᱰᱤ ᱠᱤᱥᱟᱹᱲ ᱴᱷᱮᱱ ᱠᱷᱚᱱ ᱠᱟᱥᱠᱚᱢ ᱤᱛᱟᱹ ᱟᱹᱜᱩᱭ ᱢᱮ ᱟᱨ ᱥᱤ ᱟᱹᱰᱭᱟᱹ ᱟᱨ ᱠᱩᱞ ᱟᱹᱰᱭᱟᱹ ᱡᱚᱲᱟᱣ ᱠᱟᱛᱮ ᱯᱤᱞᱪᱩ ᱦᱟᱲᱟᱢ ᱥᱤ ᱢᱮᱛᱟᱫᱮ ᱢᱮ᱾ ᱟᱫᱚ ᱞᱤᱴᱟᱹ ᱨᱩᱣᱟᱹᱲ ᱦᱮᱡ ᱠᱟᱛᱮ ᱯᱤᱞᱪᱩ ᱦᱟᱲᱟᱢ ᱢᱮᱛᱟ ᱫᱮᱭᱟᱭ, ᱮ ᱦᱳ ᱱᱟᱹᱛᱤ, ᱰᱟᱹᱦᱤ ᱰᱩᱝᱨᱤ ᱢᱟᱜ ᱢᱮ, ᱠᱟᱥᱠᱚᱢ ᱵᱚᱱ ᱪᱟᱥᱟ ᱟᱨ ᱚᱱᱟ ᱠᱷᱚᱱ ᱞᱩᱜᱽᱲᱤᱡ ᱵᱚᱱ ᱛᱮᱧᱟ᱾ ᱮ ᱱᱟᱹᱛᱤ ᱯᱤᱞᱪᱩ ᱦᱟᱲᱟᱢ, ᱰᱟᱹᱦᱤ ᱰᱩᱝᱨᱤ ᱢᱟᱜ ᱢᱮ ᱦᱳ, ᱠᱟᱥᱠᱚᱢ ᱵᱚᱱ ᱪᱟᱥᱟ ᱦᱳ, ᱞᱩᱜᱽᱲᱤᱡ ᱵᱚᱱ ᱛᱮᱧᱟ ᱦᱳ᱾ ᱮ ᱱᱟᱹᱛᱤ ᱯᱤᱞᱪᱩ ᱦᱟᱲᱟᱢ, ᱰᱟᱹᱦᱤ ᱰᱩᱝᱨᱤ ᱢᱟᱜ ᱢᱮ, ᱠᱟᱥᱠᱚᱢ ᱵᱚᱱ ᱪᱟᱥ ᱠᱟᱛᱮ 10 ᱢᱚᱠᱟ 12 ᱢᱚᱠᱟ ᱞᱩᱜᱽᱲᱤᱡ ᱵᱚᱱ ᱛᱮᱧ ᱦᱚᱪᱚᱭᱟ᱾ ᱩᱱᱨᱮ ᱟᱫᱚ ᱞᱤᱴᱟᱹ ᱫᱚ ᱦᱟᱺᱰᱤ ᱠᱤᱥᱟᱹᱲ ᱥᱩᱸᱰᱤ ᱠᱤᱥᱟᱹᱲ ᱴᱷᱮᱱ ᱠᱷᱚᱱ ᱠᱟᱥᱠᱚᱢ ᱤᱛᱟᱹᱭ ᱟᱹᱜᱩ ᱠᱮᱫᱟ᱾ ᱟᱫᱚ ᱯᱤᱞᱪᱩ ᱦᱟᱲᱟᱢᱮ ᱪᱟᱥ ᱦᱚᱪᱚ ᱠᱮᱫᱮᱭᱟᱭ᱾ ᱢᱮᱱᱠᱷᱟᱱ ᱪᱟᱥ ᱢᱟᱭ ᱪᱟᱥ ᱠᱮᱫᱟ, ᱪᱟᱨᱠᱷᱟ ᱵᱟᱝᱠᱷᱟᱱ ᱟᱫᱚ ᱪᱟᱨᱠᱷᱟᱭ ᱵᱮᱱᱟᱣ ᱦᱚᱪᱚ ᱠᱮᱫᱮᱭᱟ᱾ ᱟᱫᱚ ᱦᱚᱯᱚ ᱫᱟᱨᱮ ᱢᱟᱜ ᱠᱟᱛᱮ ᱪᱟᱨᱠᱷᱟ ᱟᱨ ᱜᱚᱲᱮ ᱫᱟᱨᱮ ᱨᱮᱱᱟᱜ ᱪᱟᱹᱨᱠᱷᱤ ᱠᱚ ᱵᱮᱱᱟᱣ ᱠᱮᱫᱟ᱾ ᱢᱟᱜ ᱫᱟᱨᱮ ᱨᱮᱱᱟᱜ ᱟᱜ ᱠᱤᱱ ᱵᱮᱱᱟᱣ ᱠᱮᱫᱟ᱾ ᱯᱤᱞᱪᱩ ᱵᱩᱰᱷᱤ ᱦᱚᱸ ᱨᱤᱫ ᱠᱮᱫᱟᱭ, ᱯᱮᱛᱮᱫ ᱠᱮᱫᱟᱭ, ᱯᱤᱣᱨᱤ ᱠᱮᱫᱟᱭ, ᱛᱟᱠᱚᱭ ᱠᱮᱫᱟᱭ ᱥᱩᱛᱟᱹᱢ᱾ ᱱᱚᱣᱟ ᱠᱚ ᱠᱟᱹᱢᱤ ᱥᱟᱱᱟᱢᱟᱜ ᱦᱩᱭ ᱥᱟᱹᱛ ᱮᱱ ᱠᱷᱟᱱ ᱞᱤᱴᱟᱹ ᱫᱚ ᱟᱨᱦᱚᱸ ᱴᱷᱟᱹᱠᱩᱨ ᱴᱷᱮᱱᱮ ᱥᱮᱱ ᱮᱱᱟᱭ᱾ ᱟᱫᱚᱭ ᱢᱮᱛᱟ ᱫᱮᱭᱟ, ᱮ ᱴᱷᱟᱹᱠᱩᱨ, ᱥᱩᱛᱟᱹᱢ ᱢᱟᱹᱧ ᱛᱟᱠᱚᱭ ᱦᱚᱪᱚ ᱠᱮᱫ ᱠᱤᱱ, ᱟᱫᱚ ᱚᱠᱚᱭᱮ ᱛᱮᱧᱟ? ᱛᱟᱱᱛᱤ ᱵᱮᱱᱟᱣ ᱠᱤᱱ ᱢᱮ᱾ ᱩᱱ ᱚᱠᱛᱚ ᱴᱷᱟᱹᱠᱩᱨ ᱫᱚ ᱯᱟᱱ ᱮ ᱡᱚᱡᱚᱢ ᱠᱟᱱ ᱛᱟᱦᱮᱸᱫ᱾ ᱟᱫᱚ ᱵᱟᱭ ᱛᱷᱚ ᱜᱚᱫ ᱠᱟᱫᱟ, ᱮᱱᱠᱷᱟᱱ ᱜᱮ ᱛᱟᱱᱛᱤ ᱠᱤᱱ ᱡᱟᱱᱟᱢ ᱮᱱᱟ, ᱢᱤᱫ ᱠᱚᱲᱟ ᱟᱨ ᱢᱤᱫ ᱠᱩᱲᱤ᱾ ᱩᱱᱠᱤᱱ ᱫᱚ ᱯᱟᱱ ᱛᱟᱱᱛᱤ ᱧᱩᱛᱩᱢ ᱠᱮᱫ ᱠᱤᱱᱟ᱾ ᱟᱫᱚ ᱪᱟᱸᱫᱟᱱ ᱫᱟᱨᱮ ᱵᱩᱴᱟᱹ ᱨᱮᱭ ᱫᱚᱦᱚ ᱠᱮᱫ ᱠᱤᱱᱟᱭ᱾ ᱟᱫᱚ ᱞᱤᱴᱟᱹᱭ ᱢᱮᱛᱟᱫ ᱠᱤᱱᱟᱭ, ᱟᱹᱵᱤᱱ ᱫᱚ ᱯᱤᱞᱪᱩ ᱦᱟᱲᱟᱢ ᱟᱨ ᱯᱤᱞᱪᱩ ᱵᱩᱰᱷᱤ ᱞᱟᱹᱜᱤᱫ ᱞᱩᱜᱽᱲᱤᱡ ᱛᱮᱧ ᱵᱤᱱ᱾ ᱛᱟᱱᱛᱤ ᱛᱟᱱᱛᱤ ᱞᱩᱜᱽᱲᱤᱡ ᱛᱮᱧ ᱛᱟᱱᱛᱤ, ᱤᱧᱟᱹᱜ ᱨᱩᱭᱟᱹ ᱥᱩᱛᱟᱹᱢ ᱛᱮᱧ ᱠᱟᱹᱛᱤᱧ ᱢᱮ, ᱤᱧᱟᱹᱜ ᱨᱩᱭᱟᱹ ᱥᱩᱛᱟᱹᱢ ᱛᱮᱧ ᱠᱟᱹᱛᱤᱧ ᱢᱮ, ᱟᱧᱪᱟᱨ ᱨᱮ ᱵᱟᱹᱲ ᱵᱟᱦᱟ ᱯᱷᱩᱴᱟᱹᱣ ᱟᱹᱛᱤᱧ ᱢᱮ᱾ ᱮᱱᱠᱷᱟᱱ ᱜᱮ ᱛᱟᱱᱛᱤ ᱞᱩᱜᱽᱲᱤᱡ ᱛᱮᱧ ᱠᱮᱫᱟᱭ, ᱠᱚᱲᱟ ᱞᱟᱹᱜᱤᱫ 10 ᱢᱚᱠᱟ ᱟᱨ ᱠᱩᱲᱤ ᱞᱟᱹᱜᱤᱫ 12 ᱢᱚᱠᱟ᱾ ᱯᱤᱞᱪᱩ ᱦᱟᱲᱟᱢ ᱯᱤᱞᱪᱩ ᱵᱩᱰᱷᱤᱭᱟᱜ ᱵᱟᱯᱞᱟ᱾ ᱟᱫᱚ ᱢᱤᱫ ᱫᱤᱱ ᱞᱤᱴᱟᱹ ᱯᱤᱞᱪᱩ ᱦᱟᱲᱟᱢᱮ ᱢᱮᱛᱟ ᱫᱮᱭᱟᱭ, ᱮ ᱱᱟᱹᱛᱤ, ᱛᱮᱦᱮᱧ ᱫᱚ ᱫᱮᱵᱟᱞᱳᱠ ᱠᱚ ᱵᱟᱯᱞᱟᱜ ᱠᱟᱱᱟ, ᱟᱨᱦᱚᱸ ᱵᱚᱱ ᱵᱟᱯᱞᱟᱜᱼᱟ᱾ ᱢᱟ ᱮᱱᱠᱷᱟᱱ ᱥᱟᱥᱟᱝ ᱠᱚ ᱨᱤᱫ ᱵᱤᱱ ᱢᱟ᱾ ᱟᱨ ᱞᱩᱜᱽᱲᱤᱡ ᱠᱚ ᱜᱟᱵᱟᱣ ᱵᱤᱱ ᱚᱱᱟ ᱥᱟᱥᱟᱝ ᱛᱮ᱾" ᱚᱱᱠᱟ ᱜᱮᱠᱤᱱ ᱠᱟᱹᱢᱤ ᱠᱮᱫᱟ᱾ ᱠᱷᱟᱱ ᱜᱮ ᱞᱤᱴᱟᱹᱭ ᱢᱮᱛᱟᱫ ᱠᱤᱱᱟ, "ᱚᱱᱟ ᱥᱟᱥᱟᱝ ᱛᱮ ᱜᱟᱵᱟᱣ ᱟᱠᱟᱫ ᱥᱟᱥᱟᱝ ᱞᱩᱜᱽᱲᱤᱡ ᱛᱮ ᱯᱟᱴᱷᱮᱡ ᱵᱤᱱ᱾" ᱟᱨ ᱯᱮ ᱯᱷᱩᱲᱩᱜ ᱥᱟᱥᱟᱝ ᱮ ᱨᱤᱫ ᱦᱚᱪᱚ ᱠᱮᱫ ᱠᱤᱱᱟᱭ ᱟᱨ ᱨᱟᱪᱟ ᱠᱚᱭ ᱜᱮᱡ ᱜᱩᱨᱤᱡ ᱦᱚᱪᱚ ᱠᱮᱫ ᱠᱤᱱᱟᱭ᱾ ᱟᱫᱚ ᱢᱟᱨᱟᱝ ᱵᱩᱨᱩ, ᱡᱟᱦᱮᱨ ᱮᱨᱟ, ᱥᱤᱧ ᱵᱚᱸᱜᱟ ᱧᱩᱛᱩᱢ ᱛᱮ ᱚᱱᱟ ᱥᱟᱥᱟᱝ ᱮ ᱵᱚᱸᱜᱟ ᱦᱚᱪᱚ ᱠᱮᱫ ᱠᱤᱱᱟ᱾ ᱱᱚᱣᱟ ᱫᱚ ᱢᱟᱨᱟᱝ ᱵᱩᱨᱩ, ᱡᱟᱦᱮᱨ ᱮᱨᱟ ᱟᱨ ᱥᱤᱧ ᱵᱚᱸᱜᱟ ᱧᱩᱛᱩᱢ ᱛᱮ᱾ ᱟᱫᱚ ᱨᱟᱪᱟᱨᱮ ᱯᱟᱹᱴᱭᱟᱹ ᱟᱴᱮᱫ ᱠᱟᱛᱮ ᱯᱤᱞᱪᱩ ᱦᱟᱲᱟᱢ ᱡᱟᱦᱮᱨ ᱮᱨᱟ ᱥᱟᱨᱮᱡ ᱥᱟᱥᱟᱝ ᱯᱤᱞᱪᱩ ᱵᱩᱰᱷᱤ ᱚᱡᱚᱜ ᱟᱫᱮᱭᱟ ᱟᱨ ᱯᱤᱞᱪᱩ ᱵᱩᱰᱷᱤ ᱢᱟᱨᱟᱝ ᱵᱩᱨᱩ ᱥᱟᱨᱮᱡ ᱥᱟᱥᱟᱝ ᱯᱤᱞᱪᱩ ᱦᱟᱲᱟᱢᱮ ᱚᱡᱚᱜ ᱟᱫᱮᱭᱟ᱾ ᱟᱫᱚ ᱠᱚᱲᱟ ᱫᱚ ᱵᱮᱲᱟ ᱨᱟᱠᱟᱵ ᱥᱮᱫ ᱟᱨ ᱠᱩᱲᱤ ᱫᱚ ᱵᱮᱲᱟ ᱦᱟᱹᱥᱩᱨ ᱥᱮᱫ ᱥᱟᱢᱟᱝ ᱥᱟᱢᱟᱝ ᱮ ᱛᱮᱸᱜᱳ ᱦᱚᱪᱚ ᱠᱮᱫ ᱠᱤᱱᱟᱭ᱾ ᱟᱫᱚ ᱯᱤᱞᱪᱩ ᱦᱟᱲᱟᱢ ᱯᱤᱞᱪᱩ ᱵᱩᱰᱷᱤᱭᱟᱜ ᱢᱚᱞᱚᱝ ᱨᱮ ᱯᱮ ᱪᱷᱚᱴᱮ ᱤᱛᱩᱫ ᱦᱚᱪᱚ ᱠᱮᱫᱮᱭᱟ ᱟᱨ ᱩᱱᱨᱮ ᱞᱤᱴᱟᱹ ᱯᱮ ᱪᱷᱚᱴᱮ ᱦᱩᱨᱤ ᱵᱚᱞ ᱠᱮᱫᱟᱭ᱾ ᱱᱚᱝᱠᱟ ᱠᱟᱛᱮ ᱜᱮ ᱯᱤᱞᱪᱩ ᱦᱟᱲᱟᱢ ᱟᱨ ᱯᱤᱞᱪᱩ ᱵᱩᱰᱷᱤᱭᱟᱜ ᱵᱟᱯᱞᱟ ᱫᱚ ᱦᱩᱭ ᱞᱮᱱ ᱛᱟᱹᱠᱤᱱᱟ᱾ ᱱᱚᱝᱠᱟ ᱠᱟᱛᱮ ᱟᱹᱰᱤ ᱫᱤᱱ ᱯᱚᱞᱚᱢ ᱮᱱᱟ᱾ ᱯᱤᱞᱪᱩ ᱦᱟᱲᱟᱢ ᱟᱨ ᱯᱤᱞᱪᱩ ᱵᱩᱰᱷᱤ ᱛᱮᱠᱚ ᱦᱚᱸᱠᱚ ᱥᱟᱸᱜᱮ ᱤᱫᱤᱭᱮᱱᱟ᱾ ᱢᱤᱫ ᱠᱚᱲᱟ ᱢᱤᱫ ᱠᱩᱲᱤ ᱠᱟᱛᱮ ᱮᱭᱟᱭ ᱜᱚᱴᱟᱝ ᱦᱚᱯᱚᱱ ᱟᱨ ᱮᱭᱟᱭ ᱜᱚᱴᱟᱝ ᱦᱚᱯᱚᱱ ᱮᱨᱟ ᱠᱚ ᱡᱟᱱᱟᱢ ᱮᱱᱟ᱾ ᱩᱱᱠᱩ ᱜᱤᱫᱽᱨᱟᱹ ᱠᱚᱣᱟᱜ ᱧᱩᱛᱩᱢ ᱫᱚ ᱦᱩᱭᱩᱜ ᱠᱟᱱᱟ, ᱠᱚᱲᱟ ᱠᱚᱣᱟᱜ ᱧᱩᱛᱩᱢ ᱟᱭᱢᱟ ᱜᱩᱨᱩ ᱟᱭᱢᱟ ᱧᱩᱛᱩᱢ ᱠᱚ ᱢᱮᱱ ᱦᱚᱴᱚ ᱟᱠᱟᱫᱟ᱾ ᱴᱚᱴᱷᱟ ᱞᱮᱠᱟᱛᱮ ᱟᱨ ᱥᱟᱥᱛᱨᱚ ᱞᱮᱠᱟᱛᱮ ᱱᱚᱣᱟ ᱥᱟᱱᱟᱢ ᱧᱩᱛᱩᱢ ᱜᱮ ᱡᱚᱛᱷᱟᱛ ᱜᱮᱭᱟ᱾ ᱞᱤᱴᱟᱹ ᱥᱮ ᱠᱟᱹᱛᱨᱤ, ᱞᱟᱣ ᱥᱮ ᱞᱟᱠᱷᱟᱱ, ᱵᱷᱤᱢ ᱥᱮ ᱚᱨᱡᱩᱱ, ᱠᱟᱹᱯᱤ ᱥᱮ ᱠᱟᱨᱟᱱ, ᱴᱮᱸᱜᱚᱡ ᱥᱮ ᱥᱩᱨᱟᱹᱭ, ᱨᱚᱛᱚᱱ ᱥᱮ ᱯᱚᱲᱟ, ᱦᱩᱫᱩᱲ ᱫᱩᱨᱜᱟᱹ ᱥᱮ ᱛᱷᱚᱨᱚᱯ᱾ ᱠᱩᱲᱤ ᱠᱚᱣᱟᱜ ᱧᱩᱛᱩᱢ ᱪᱷᱤᱛᱟᱹ, ᱠᱟᱹᱯᱨᱤ, ᱫᱟᱹᱱᱜᱤ, ᱯᱩᱲᱜᱤ, ᱦᱤᱥᱤ, ᱰᱩᱢᱱᱤ, ᱜᱩᱭᱨᱤ ᱥᱮ ᱥᱚᱞᱢᱟ᱾ ᱱᱟᱦᱮᱞ ᱛᱮᱭᱟᱨ ᱨᱮᱱᱟᱜ ᱠᱟᱛᱷᱟ᱾ ᱚᱲᱟᱜ ᱨᱮ ᱦᱚᱲ ᱠᱚ ᱥᱟᱸᱜᱮ ᱞᱮᱱᱠᱷᱟᱱ ᱡᱚᱢᱟᱜ ᱧᱩᱣᱟᱜ ᱟᱛᱮ ᱵᱷᱟᱵᱽᱱᱟ ᱫᱚ ᱦᱩᱭᱩᱜ ᱜᱮᱭᱟ᱾ ᱟᱫᱚ ᱴᱷᱟᱹᱠᱩᱨ ᱵᱤᱨ ᱛᱮ ᱱᱟᱦᱮᱞ ᱢᱟᱜ ᱮ ᱥᱮᱱ ᱮᱱᱟᱭ᱾ ᱟᱫᱚ ᱢᱤᱫᱴᱟᱝ ᱫᱟᱨᱮ ᱠᱷᱚᱱ ᱱᱟᱦᱮᱞ, ᱤᱥᱤ, ᱟᱨᱟᱲ, ᱠᱟᱲᱵᱟ ᱥᱟᱱᱟᱢ ᱥᱟᱯᱟᱵ ᱵᱮᱱᱟᱣ ᱮ ᱮᱦᱚᱵ ᱠᱮᱫᱟᱭ᱾ ᱢᱮᱱᱠᱷᱟᱱ ᱵᱟᱝᱜᱮ ᱵᱮᱱᱟᱣ ᱫᱟᱲᱮᱭᱟᱫᱟ᱾ ᱟᱨ ᱦᱟᱱᱛᱮ ᱨᱮ ᱴᱷᱟᱹᱠᱨᱟᱹᱱ ᱫᱟᱠᱟ ᱩᱛᱩ ᱤᱥᱤᱱ ᱠᱟᱛᱮ ᱠᱚᱭᱚᱜ ᱦᱚᱨ ᱨᱮ ᱢᱮᱱᱟᱭᱟ, ᱛᱤᱨᱮ ᱴᱷᱟᱹᱠᱩᱨᱮ ᱦᱤᱡᱩᱜᱼᱟ᱾ ᱢᱮᱱᱠᱷᱟᱱ ᱵᱮᱲᱟᱭ ᱦᱟᱹᱥᱩᱨᱚᱜ ᱠᱟᱱ ᱨᱮᱦᱚᱸ ᱴᱷᱟᱹᱠᱩᱨ ᱵᱟᱝ ᱜᱮ ᱦᱤᱡᱩᱜ ᱠᱟᱱᱛᱮ ᱴᱷᱟᱹᱠᱨᱟᱹᱱ ᱠᱩᱞᱮ ᱢᱮᱛᱟ ᱫᱮᱭᱟ, "ᱮ ᱵᱟᱹᱵᱩ, ᱟᱢ ᱟᱯᱩᱢ ᱵᱤᱨ ᱛᱮ ᱥᱟᱦᱟᱱ ᱢᱟᱜ ᱮ ᱥᱮᱱ ᱟᱠᱟᱱᱟᱭ, ᱱᱤᱛᱚᱜ ᱦᱚᱸ ᱵᱟᱝ ᱮ ᱦᱤᱡᱩᱜ ᱠᱟᱱᱟᱭ᱾ ᱫᱩᱥᱮ ᱵᱤᱨ ᱨᱮ ᱪᱟᱞᱟᱣ ᱠᱟᱛᱮ ᱵᱚᱛᱚᱨ ᱦᱚᱪᱚᱭᱮᱢ᱾" ᱠᱷᱟᱱ ᱜᱮ ᱠᱩᱞ ᱫᱚ ᱵᱤᱨ ᱨᱮ ᱥᱮᱱ ᱠᱟᱛᱮ ᱴᱷᱟᱹᱠᱩᱨ ᱚᱠᱟᱨᱮ ᱱᱟᱦᱮᱞᱮ ᱵᱮᱱᱟᱣ ᱮᱫᱟ, ᱚᱸᱰᱮ ᱥᱮᱱ ᱠᱟᱛᱮ ᱜᱷᱟᱹᱲᱤ ᱜᱷᱟᱹᱲᱤ ᱟᱸᱰᱨᱟᱣ ᱵᱟᱲᱟ ᱮᱱᱟᱭ᱾ ᱢᱮᱱᱠᱷᱟᱱ ᱩᱱᱤ ᱠᱩᱞ ᱧᱮᱞ ᱠᱟᱛᱮ ᱜᱮ ᱴᱷᱟᱹᱠᱩᱨ ᱫᱚᱭ ᱵᱩᱡᱽ ᱛᱤᱭᱳᱜ ᱠᱮᱫᱟᱭ, ᱩᱱᱤ ᱫᱚ ᱴᱷᱟᱹᱠᱨᱟᱹᱱ ᱜᱮᱭ ᱠᱳᱞ ᱟᱠᱟᱫᱮᱭᱟᱭ᱾ ᱟᱫᱚ ᱴᱷᱟᱹᱠᱩᱨ ᱫᱚ ᱩᱱᱤ ᱠᱩᱞ ᱞᱟᱜᱟᱭᱮ ᱞᱟᱹᱜᱤᱫ ᱞᱚ ᱟᱨ ᱛᱚᱢ ᱪᱷᱟᱹᱭᱞᱟᱹᱜ ᱥᱟᱵ ᱠᱟᱛᱮ ᱩᱛᱷᱩ ᱠᱩᱣᱟᱹ ᱢᱮᱱ ᱠᱟᱛᱮ ᱠᱩᱞ ᱥᱮᱫ ᱮ ᱪᱟᱯᱟᱫ ᱜᱚᱫ ᱠᱟᱫᱟ᱾ ᱢᱮᱱᱟ ᱠᱚ, ᱚᱱᱟ ᱞᱚ ᱟᱨ ᱛᱚᱢ ᱪᱷᱟᱹᱭᱞᱟᱹᱜ ᱠᱷᱚᱱ ᱠᱩᱣᱟᱹ ᱠᱚ ᱡᱟᱱᱟᱢ ᱮᱱᱟ᱾ ᱩᱱᱠᱩ ᱠᱩᱣᱟᱹ ᱠᱩᱞ ᱠᱚ ᱞᱟᱜᱟ ᱠᱮᱫᱮᱭᱟ ᱟᱨ ᱠᱩᱞ ᱦᱚᱸ ᱵᱚᱛᱚᱨ ᱛᱮ ᱫᱟᱹᱲ ᱫᱟᱹᱲ ᱠᱟᱛᱮ ᱴᱷᱟᱹᱠᱨᱟᱹᱱᱟᱜ ᱢᱟᱹᱪᱤ ᱞᱟᱛᱟᱨ ᱨᱮ ᱩᱠᱩᱭᱮᱱᱟᱭ᱾ ᱟᱫᱚ ᱩᱱᱠᱩ ᱠᱩᱣᱟᱹ ᱴᱷᱟᱹᱠᱨᱟᱹᱱ ᱠᱚ ᱠᱩᱞᱤ ᱠᱮᱫᱮᱭᱟ, "ᱠᱩᱞᱮᱢ ᱧᱮᱞ ᱟᱠᱟᱫᱮᱭᱟ?" ᱟᱫᱚ ᱴᱷᱟᱹᱠᱨᱟᱹᱱ ᱩᱱᱠᱩ ᱵᱷᱩᱞᱟᱹᱣ ᱠᱚ ᱞᱟᱹᱜᱤᱫ ᱮ ᱢᱮᱛᱟᱫ ᱠᱚᱣᱟ, "ᱩᱠᱩᱨᱟᱱ ᱵᱟᱹᱵᱩ, ᱱᱚᱛᱮ ᱠᱩᱞ ᱢᱟ ᱵᱟᱭ ᱦᱮᱡ ᱟᱠᱟᱱᱟᱭ᱾" ᱱᱚᱣᱟ ᱟᱸᱡᱚᱢ ᱠᱟᱛᱮ ᱩᱱᱠᱩ ᱠᱩᱣᱟᱹ ᱫᱚ ᱵᱤᱨ ᱥᱮᱫ ᱠᱚ ᱨᱩᱣᱟᱹᱲ ᱪᱟᱞᱟᱣ ᱮᱱᱟ᱾ ᱟᱨ ᱱᱚᱛᱮ ᱴᱷᱟᱹᱠᱩᱨ ᱢᱤᱫᱴᱟᱝ ᱫᱟᱨᱮ ᱛᱮ ᱱᱟᱦᱮᱞ, ᱤᱥᱤ, ᱟᱲᱟᱨ ᱵᱟᱝ ᱮ ᱵᱮᱱᱟᱣ ᱫᱟᱲᱮᱭᱟᱜ ᱛᱮ ᱚᱱᱟ ᱞᱚ ᱟᱨ ᱛᱚᱢ ᱪᱷᱟᱹᱭᱞᱟᱹᱜ ᱠᱚ ᱪᱷᱩᱲᱭᱟᱹᱣ ᱜᱤᱰᱤ ᱠᱟᱛᱮ ᱚᱲᱟᱜ ᱮ ᱨᱩᱣᱟᱹᱲ ᱦᱮᱡ ᱮᱱᱟᱭ᱾ ᱟᱨ ᱚᱱᱟ ᱠᱷᱚᱱ ᱜᱮ ᱵᱤᱨ ᱫᱚ ᱫᱚᱢᱮ ᱜᱟᱡᱟᱲ ᱮᱱᱟ᱾ ᱟᱫᱚ ᱴᱷᱟᱹᱠᱩᱨ ᱚᱲᱟᱜ ᱦᱮᱡ ᱠᱟᱛᱮ ᱞᱟᱸᱜᱟ ᱛᱮ ᱟᱨ ᱨᱮᱸᱜᱮᱡ ᱛᱮ ᱠᱩᱠᱩᱡ ᱠᱟᱛᱮ ᱜᱤᱛᱤᱡ ᱜᱚᱫ ᱮᱱᱟᱭ᱾ ᱴᱷᱟᱹᱠᱨᱟᱹᱱ ᱫᱚ ᱟᱫᱚ ᱚᱱᱟ ᱛᱟᱠ ᱨᱮ ᱱᱟᱦᱮᱞ ᱵᱮᱱᱟᱣ ᱠᱟᱛᱮ ᱴᱷᱟᱹᱠᱩᱨ ᱚᱠᱟ ᱴᱷᱮᱱᱮ ᱜᱤᱛᱤᱡ ᱟᱠᱟᱱᱟᱭ, ᱚᱱᱟ ᱥᱩᱨ ᱨᱮᱭ ᱴᱮᱸᱰᱟᱨ ᱠᱮᱫᱟᱭ᱾ ᱟᱫᱚ ᱞᱚᱴᱟ ᱫᱟᱜ ᱟᱹᱜᱩ ᱠᱟᱛᱮ ᱫᱟᱠᱟ ᱡᱚᱢ ᱞᱟᱹᱜᱤᱫ ᱮ ᱦᱚᱦᱚ ᱟᱫᱮᱭᱟ᱾ ᱟᱫᱚ ᱦᱟᱹᱣᱥᱤ ᱠᱟᱛᱮ ᱢᱮᱛᱟ ᱫᱮᱭᱟ, "ᱪᱮᱫ ᱞᱮᱠᱟ ᱵᱟᱢ ᱜᱤᱛᱤᱡ ᱟᱠᱟᱱᱟ ᱱᱟᱦᱮᱞ ᱞᱮᱠᱟ?" ᱟᱫᱚ ᱴᱷᱟᱹᱠᱩᱨ ᱡᱟᱹᱯᱤᱫ ᱠᱷᱚᱱ ᱵᱮᱨᱮᱫ ᱠᱟᱛᱮ ᱠᱚᱭᱚᱜ ᱧᱮᱞ ᱧᱟᱢᱟᱭ ᱱᱟᱦᱮᱞ ᱴᱮᱸᱰᱟᱨ ᱟᱠᱟᱱᱟ᱾ ᱮᱱᱠᱷᱟᱱ ᱵᱩᱡᱽ ᱛᱤᱭᱳᱜ ᱠᱮᱫᱟᱭ ᱚᱱᱟ ᱫᱚ ᱴᱷᱟᱹᱠᱨᱟᱹᱱᱮ ᱵᱮᱱᱟᱣ ᱟᱠᱟᱫᱟᱭ᱾ ᱩᱱᱨᱮ ᱴᱷᱟᱹᱠᱩᱨᱮ ᱢᱮᱱ ᱠᱮᱫᱟ, "ᱠᱚᱲᱟ ᱦᱚᱯᱚᱱ ᱠᱷᱚᱱ ᱠᱩᱲᱤ ᱦᱚᱯᱚᱱ ᱫᱚᱯᱮ ᱡᱤᱛᱠᱟᱹᱨ ᱜᱮᱭᱟ᱾ ᱟᱫᱚ ᱠᱩᱲᱤ ᱦᱚᱯᱚᱱ ᱵᱮᱱᱟᱣ ᱱᱟᱦᱮᱞ ᱠᱩᱲᱤ ᱦᱚᱯᱚᱱ ᱫᱚ ᱛᱤᱥ ᱦᱚᱸ ᱟᱞᱚᱯᱮ ᱡᱚᱴᱮᱫᱟ᱾" ᱴᱷᱟᱹᱠᱩᱨ ᱪᱷᱟᱹᱭᱞᱟᱹᱜ ᱥᱟᱵ ᱠᱟᱛᱮ ᱱᱚᱝᱠᱟᱭ ᱢᱮᱱ ᱠᱮᱫᱟ, "ᱞᱮ ᱞᱮ ᱪᱟᱣᱨᱟ, ᱞᱮ ᱞᱮ ᱵᱷᱟᱣᱨᱟ, ᱛᱚᱣᱟ ᱫᱟᱠᱟ ᱵᱤᱱ ᱡᱚᱢ ᱠᱷᱟᱱ ᱫᱚ᱾ ᱵᱩᱨᱩ ᱪᱮᱛᱟᱱ ᱜᱚᱛᱨᱚ ᱥᱮᱛᱟ ᱫᱚ, ᱜᱚᱛᱨᱚ ᱥᱮᱛᱟ ᱫᱚ ᱞᱟᱜᱟ ᱧᱤᱨᱮ ᱵᱤᱱ᱾" ᱵᱚᱭᱦᱟ ᱠᱚ ᱵᱟᱯᱞᱟᱭᱮᱱᱟ᱾ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱦᱚᱯᱚᱱ ᱟᱨ ᱦᱚᱯᱚᱱ ᱮᱨᱟ ᱵᱟᱹᱭ ᱵᱟᱹᱭ ᱛᱮᱠᱚ ᱦᱟᱨᱟ ᱡᱩᱣᱟᱹᱱ ᱮᱱ ᱠᱷᱟᱱ, ᱯᱤᱞᱪᱩ ᱦᱟᱲᱟᱢ ᱯᱤᱞᱪᱩ ᱵᱩᱰᱷᱤ ᱩᱱᱠᱩ ᱵᱷᱤᱱᱟᱹ ᱨᱮ ᱫᱚᱦᱚ ᱠᱤᱱ ᱜᱚᱴᱟ ᱠᱮᱫᱟ᱾ ᱟᱫᱚ ᱯᱤᱞᱪᱩ ᱦᱟᱲᱟᱢ ᱫᱚ ᱠᱚᱲᱟ ᱠᱚ ᱤᱫᱤ ᱠᱟᱛᱮ ᱠᱷᱟᱸᱰᱨᱟ ᱵᱤᱨ ᱛᱮ ᱟᱹᱪᱩᱨ ᱠᱮᱫ ᱠᱚᱣᱟᱭ ᱟᱨ ᱯᱤᱞᱪᱩ ᱵᱩᱰᱷᱤ ᱫᱚ ᱦᱚᱯᱚᱱ ᱮᱨᱟ ᱠᱚ ᱤᱫᱤ ᱠᱟᱛᱮ ᱥᱩᱲᱩᱠᱩᱡ ᱵᱤᱨ ᱛᱮ ᱪᱟᱞᱟᱣ ᱮᱱᱟᱭ᱾ ᱵᱚᱭᱦᱟ ᱡᱟᱛᱮ ᱟᱞᱚ ᱠᱚ ᱧᱟᱯᱟᱢ ᱢᱟ, ᱚᱱᱟᱛᱮ ᱜᱤᱫᱽᱨᱟᱹ ᱠᱤᱱ ᱥᱤᱠᱷᱟᱹᱣ ᱠᱮᱫ ᱠᱚᱣᱟ᱾ ᱯᱤᱞᱪᱩ ᱦᱟᱲᱟᱢ ᱠᱚᱲᱟ ᱜᱤᱫᱽᱨᱟᱹ ᱠᱚᱭ ᱢᱮᱛᱟᱫ ᱠᱚᱣᱟ, "ᱠᱷᱟᱹᱭᱨᱤ ᱵᱤᱨ ᱥᱮᱫ ᱥᱮᱸᱫᱽᱨᱟ ᱟᱞᱚᱯᱮ ᱪᱟᱞᱟᱜᱼᱟ᱾ ᱚᱸᱰᱮ ᱫᱚ ᱥᱤᱧ ᱥᱟᱫᱚᱢ ᱞᱟᱹᱵᱲᱩᱜ ᱥᱮᱛᱟ ᱢᱮᱱᱟᱜ ᱠᱤᱱᱟ᱾ ᱟᱹᱰᱤ ᱡᱳᱨ ᱠᱤᱱ ᱜᱮᱜᱮᱨᱟ᱾" ᱯᱤᱞᱪᱩ ᱵᱩᱰᱷᱤ ᱦᱚᱸ ᱦᱚᱯᱚᱱ ᱮᱨᱟ ᱠᱚᱭ ᱢᱮᱛᱟᱫ ᱠᱚᱣᱟ, "ᱠᱷᱟᱸᱰᱨᱟ ᱵᱤᱨ ᱥᱮᱫ ᱵᱟᱝ ᱪᱟᱞᱟᱜ, ᱚᱸᱰᱮ ᱫᱚ ᱵᱟᱝᱢᱟ ᱥᱤᱧ ᱥᱟᱫᱚᱢ ᱟᱨ ᱞᱟᱹᱵᱲᱩᱜ ᱥᱮᱛᱟ ᱢᱮᱱᱟᱜ ᱠᱤᱱᱟ, ᱟᱹᱰᱤ ᱠᱤᱱ ᱜᱮᱜᱮᱨᱟ᱾" ᱱᱚᱝᱠᱟ ᱠᱟᱛᱮ ᱜᱮᱠᱚ ᱛᱟᱦᱮᱸᱭᱮᱱᱟ᱾ ᱢᱤᱫ ᱫᱤᱱ ᱦᱤᱞᱳᱜ ᱫᱚ ᱠᱚᱲᱟ ᱠᱚᱠᱚ ᱢᱮᱱ ᱠᱮᱫᱟ, "ᱟᱵᱚ ᱠᱷᱚᱱ ᱫᱚ ᱪᱤᱞᱤ ᱦᱚᱸ ᱵᱟᱝ ᱠᱚ ᱫᱟᱲᱮᱭᱟ᱾" ᱟᱫᱚ ᱥᱩᱲᱩᱠᱩᱡ ᱵᱤᱨ ᱛᱮᱠᱚ ᱵᱚᱞᱚᱭᱮᱱᱟ᱾ ᱵᱤᱨ ᱨᱮᱠᱚ ᱵᱚᱞᱚᱭᱮᱱ ᱠᱷᱟᱱ ᱢᱤᱫᱴᱟᱝ ᱡᱤᱞ ᱠᱚ ᱧᱮᱞ ᱧᱟᱢ ᱠᱮᱫᱮᱭᱟ᱾ ᱠᱷᱟᱱ ᱜᱮ ᱥᱟᱢᱟᱱᱚᱢ ᱥᱟᱨ ᱛᱮᱠᱚ ᱛᱩᱧ ᱜᱚᱡ ᱠᱮᱫᱮᱭᱟ᱾ ᱟᱫᱚ ᱥᱟᱨ ᱟᱨ ᱡᱤᱞ ᱯᱟᱸᱡᱟ ᱚᱱᱟ ᱡᱚᱨᱚᱜ ᱠᱟᱱ ᱢᱟᱭᱟᱢ ᱯᱤᱪᱷᱟᱹ ᱯᱤᱪᱷᱟᱹ ᱛᱮ ᱢᱤᱥᱨᱟ ᱛᱟᱠᱚ ᱠᱚ ᱯᱟᱸᱡᱟ ᱧᱟᱢ ᱠᱮᱫ ᱠᱚᱣᱟ᱾ ᱩᱱᱠᱩ ᱫᱚ ᱚᱱᱟ ᱚᱠᱛᱚ ᱪᱟᱯᱟᱠᱤᱭᱟᱹ ᱵᱟᱲᱮ ᱫᱟᱨᱮ ᱨᱮᱠᱚ ᱡᱷᱤᱞᱟᱹᱜ ᱠᱟᱱ ᱛᱟᱦᱮᱸᱫ᱾ ᱟᱫᱚ ᱧᱟᱯᱟᱢ ᱮᱱ ᱠᱷᱟᱱ ᱵᱟᱝ ᱠᱚ ᱪᱤᱯᱱᱟᱹᱣ ᱞᱮᱱᱟ᱾ ᱵᱟᱠᱚ ᱵᱩᱡᱽ ᱞᱮᱫᱟ, ᱟᱯᱮ ᱠᱩᱲᱤ ᱠᱚ ᱪᱤᱞᱤ ᱡᱟᱹᱛᱤ, ᱟᱯᱮ ᱠᱩᱲᱤ ᱠᱚ ᱪᱤᱞᱤ ᱡᱟᱹᱛᱤ, ᱡᱟᱹᱛᱤ ᱠᱚᱲᱟ ᱯᱮ ᱠᱩᱞᱤ ᱠᱮᱫ ᱞᱮ, ᱟᱞᱮ ᱨᱮᱭᱟᱜ ᱡᱟᱹᱛᱤ ᱠᱚᱲᱟ ᱠᱚ ᱠᱤᱛᱟᱹ ᱠᱟᱹᱦᱰᱩᱢ ᱠᱚᱲᱟ ᱨᱮᱭᱟᱲ ᱠᱟᱸᱰᱟ᱾ ᱩᱱᱨᱮ ᱠᱩᱲᱤ ᱠᱚ ᱠᱚᱲᱟ ᱠᱚ ᱠᱩᱞᱤ ᱠᱮᱫ ᱠᱚᱣᱟ, ᱟᱯᱮ ᱠᱚᱲᱟ ᱠᱚ ᱪᱤᱞᱤ ᱡᱟᱹᱛᱤ, ᱟᱯᱮ ᱠᱚᱲᱟ ᱠᱚ ᱪᱤᱞᱤ ᱡᱟᱹᱛᱤ, ᱡᱟᱹᱛᱤ ᱠᱩᱲᱤ ᱯᱮ ᱠᱩᱞᱤ ᱠᱮᱫ ᱞᱮ, ᱟᱞᱮ ᱨᱮᱭᱟᱜ ᱡᱟᱹᱛᱤ ᱠᱩᱲᱤ ᱠᱚ ᱠᱚᱪᱮ ᱠᱟᱰᱵᱟ ᱠᱩᱲᱤ ᱦᱮᱸᱥᱮᱞ ᱯᱟᱭᱰᱟ᱾ ᱮᱱᱠᱷᱟᱱ ᱜᱮ ᱡᱟᱹᱛᱤ ᱢᱟ ᱵᱷᱤᱱᱟᱹ ᱵᱷᱤᱱᱟᱹ ᱮᱱ ᱛᱟᱠᱚᱣᱟ᱾ ᱟᱫᱚ ᱡᱩᱫᱟᱹ ᱜᱮᱠᱚ ᱵᱩᱡᱷᱟᱹᱣ ᱠᱮᱫᱟ᱾ ᱠᱷᱟᱱ ᱜᱮ ᱵᱚᱭᱦᱟ ᱢᱤᱥᱨᱟ ᱨᱟᱹᱥᱠᱟᱹ ᱨᱚᱢᱚᱡᱽ ᱛᱮᱠᱚ ᱢᱟᱛᱟᱣ ᱮᱱᱟ᱾ ᱱᱚᱛᱮ ᱵᱮᱲᱟ ᱦᱚᱸᱭ ᱦᱟᱹᱥᱩᱨ ᱮᱱᱟᱭ, ᱟᱫᱚ ᱚᱠᱚᱭ ᱦᱚᱸ ᱵᱟᱝ ᱠᱚ ᱨᱩᱣᱟᱹᱲ ᱫᱟᱲᱮᱭᱟᱫᱟ ᱚᱲᱟᱜ ᱛᱮ᱾ ᱱᱚᱛᱮ ᱦᱚᱯᱚᱱ ᱮᱨᱟ ᱠᱚ ᱵᱟᱝ ᱠᱚ ᱨᱩᱣᱟᱹᱲ ᱦᱤᱡᱩᱜ ᱠᱟᱱᱛᱮ ᱯᱤᱞᱪᱩ ᱵᱩᱰᱷᱤ ᱫᱚ ᱯᱤᱞᱪᱩ ᱦᱟᱲᱟᱢ ᱴᱷᱮᱱᱮ ᱥᱮᱱ ᱮᱱᱟᱭ᱾ ᱯᱤᱞᱪᱩ ᱦᱟᱲᱟᱢ ᱫᱚ ᱥᱟᱱᱟᱢᱟᱜ ᱜᱮ ᱟᱸᱡᱚᱢ ᱠᱟᱛᱮᱭ ᱢᱮᱱ ᱠᱮᱫᱟ, ᱠᱚᱲᱟ ᱠᱚᱦᱚᱸ ᱛᱚ ᱵᱟᱝ ᱠᱚ ᱨᱩᱣᱟᱹᱲ ᱟᱠᱟᱜᱼᱟ᱾ ᱟᱫᱚ ᱯᱟᱸᱡᱟ ᱠᱤᱱ ᱚᱰᱚᱠ ᱮᱱᱟ᱾ ᱟᱫᱚ ᱠᱤᱱ ᱧᱮᱞ ᱠᱚᱣᱟ ᱮᱱᱮᱡ ᱡᱚᱝ ᱠᱟᱱᱟ ᱠᱚ᱾ ᱟᱫᱚ ᱚᱲᱟᱜ ᱛᱮᱠᱤᱱ ᱤᱫᱤ ᱨᱩᱣᱟᱹᱲ ᱠᱮᱫ ᱠᱚᱣᱟ᱾ ᱟᱫᱚ ᱵᱷᱤᱱᱟᱹ ᱵᱷᱤᱱᱟᱹ ᱠᱤᱱ ᱠᱷᱩᱫᱲᱤᱭᱟᱫ ᱠᱚᱣᱟ᱾ ᱮᱱᱠᱷᱟᱱ ᱛᱟᱭᱚᱢ ᱫᱚ ᱱᱩᱠᱩ ᱛᱩᱨᱩᱭ ᱠᱚᱲᱟ ᱟᱨ ᱛᱩᱨᱩᱭ ᱠᱩᱲᱤ ᱵᱟᱯᱞᱟ ᱠᱮᱫ ᱠᱚᱣᱟ ᱠᱚ᱾ ᱛᱟᱭᱚᱢ ᱫᱟᱨᱟᱢ ᱫᱚ ᱱᱩᱠᱩ ᱠᱚ ᱠᱷᱚᱱ ᱜᱮ ᱢᱟᱹᱱᱢᱤ ᱫᱚᱠᱚ ᱵᱟᱹᱰ ᱤᱫᱤᱭᱮᱱᱟ᱾ ᱱᱩᱠᱩ ᱢᱟᱹᱱᱢᱤ ᱟᱨ ᱴᱷᱟᱹᱠᱩᱨ ᱥᱤᱨᱡᱚᱱ ᱢᱩᱨᱩᱢ ᱮᱸᱜᱟ ᱦᱟᱜ ᱞᱟᱡ ᱠᱷᱚᱱᱮ ᱡᱟᱱᱟᱢ ᱞᱮᱱ ᱜᱤᱫᱽᱨᱟᱹ ᱱᱩᱠᱩ ᱠᱚᱜᱮ ᱱᱚᱣᱟ ᱫᱷᱟᱹᱨᱛᱤ ᱛᱟᱞᱟ ᱛᱟᱭᱚᱢ ᱫᱟᱨᱟᱢ ᱠᱷᱮᱨᱣᱟᱞ ᱡᱟᱹᱛ ᱢᱮᱱᱛᱮ ᱠᱚ ᱧᱩᱢ ᱮᱱᱟ᱾ ᱴᱷᱟᱹᱠᱩᱨ ᱱᱚᱣᱟ ᱠᱚ ᱧᱮᱞ ᱠᱟᱛᱮ ᱱᱩᱠᱩ ᱠᱷᱮᱨᱣᱟᱞ ᱢᱟᱹᱱᱢᱤ ᱢᱮᱛᱟᱫ ᱠᱚᱣᱟ, ᱛᱤᱥ ᱦᱚᱸ ᱱᱚᱣᱟ ᱫᱷᱟᱹᱨᱛᱤ ᱨᱮ ᱵᱚᱭᱦᱟ ᱫᱚ ᱟᱞᱚ ᱠᱚ ᱵᱟᱯᱞᱟᱜ ᱢᱟ᱾ ᱚᱱᱟ ᱫᱚ ᱯᱟᱯ ᱠᱟᱹᱢᱤ ᱠᱟᱱᱟ᱾ ᱟᱨ ᱚᱠᱚᱭ ᱱᱚᱣᱟ ᱠᱚ ᱠᱟᱹᱢᱤᱭᱟ, ᱩᱱᱠᱩ ᱫᱚ ᱪᱟᱹᱣᱰᱟᱹᱞ ᱠᱚᱢᱟ᱾ ᱯᱤᱞᱪᱩ ᱦᱟᱲᱟᱢ ᱨᱮᱱ ᱛᱩᱨᱩᱭ ᱠᱚᱲᱟ ᱟᱨ ᱛᱩᱨᱩᱭ ᱠᱩᱲᱤ ᱠᱚ ᱵᱟᱯᱞᱟᱭᱮᱱ ᱛᱟᱭᱚᱢ, ᱢᱩᱪᱟᱹᱫ ᱩᱛᱟᱹᱨ ᱨᱮᱱ ᱩᱱᱠᱤᱱ ᱦᱩᱰᱤᱧ ᱠᱚᱲᱟ ᱟᱨ ᱦᱩᱰᱤᱧ ᱠᱩᱲᱤ ᱧᱟᱯᱟᱢᱚᱜ ᱠᱟᱱ ᱠᱤᱱ ᱚᱠᱛᱚ ᱫᱚ ᱟᱹᱠᱤᱱᱟᱜ ᱥᱟᱹᱜᱟᱹᱭ ᱫᱚ ᱫᱷᱚᱨᱚᱢ ᱫᱟᱲᱮ ᱛᱮᱠᱤᱱ ᱛᱚᱵᱟᱜ ᱧᱟᱢ ᱠᱮᱫ ᱛᱟᱹᱠᱤᱱᱟ᱾ ᱚᱱᱟᱛᱮ ᱦᱩᱰᱤᱧ ᱠᱚᱲᱟ ᱛᱷᱚᱲᱚᱯ ᱟᱨ ᱦᱩᱰᱤᱧ ᱠᱩᱲᱤ ᱥᱚᱞᱢᱟ ᱛᱟᱹᱠᱤᱱ ᱫᱚ ᱟᱹᱠᱤᱱ ᱵᱚᱭᱦᱟ ᱢᱩᱫᱽ ᱡᱩᱨᱤ ᱯᱟᱹᱨᱤ ᱥᱤᱠᱲᱤ ᱛᱮ ᱛᱚᱞ ᱫᱚ ᱵᱟᱹᱠᱤᱱ ᱨᱮᱵᱮᱱ ᱞᱮᱱᱟ᱾ ᱮᱱᱠᱷᱟᱱ ᱛᱷᱚᱨᱚᱯ ᱫᱚ ᱜᱷᱟᱨᱚᱸᱡᱽ ᱡᱤᱭᱚᱱ ᱠᱷᱚᱱ ᱥᱟᱦᱟᱨᱮ ᱛᱟᱦᱮᱱ ᱞᱟᱹᱜᱤᱫ ᱱᱟᱜᱟᱭ ᱥᱟᱡᱟᱣ ᱮᱱᱟ᱾ ᱟᱫᱚ ᱚᱲᱟᱜ ᱠᱷᱚᱱᱮ ᱚᱰᱚᱠ ᱮᱱᱟ᱾ ᱟᱹᱰᱤ ᱥᱟᱺᱜᱤᱧ ᱥᱮᱱ ᱠᱟᱛᱮ ᱠᱟᱫᱟᱢ ᱫᱟᱨᱮ ᱵᱩᱴᱟᱹᱨᱮ ᱪᱟᱸᱫᱚ ᱫᱷᱮᱭᱟᱱᱮ ᱫᱩᱲᱩᱵ ᱮᱱᱟ᱾ ᱟᱫᱚ ᱦᱩᱰᱤᱧ ᱵᱚᱭᱦᱟ ᱠᱩᱲᱤ ᱥᱚᱞᱢᱟ ᱫᱚ ᱛᱩᱨᱩᱭ ᱵᱚᱭᱦᱟ ᱨᱟᱹᱜᱤ ᱛᱮ ᱵᱮᱡᱷᱟ ᱠᱮᱫᱮ ᱛᱮᱠᱚ ᱛᱩᱧ ᱜᱚᱡ ᱠᱮᱫᱮᱭᱟ᱾ ᱩᱱᱨᱮ ᱱᱩᱭ ᱥᱚᱞᱢᱟ ᱨᱮᱱ ᱡᱤᱣᱤ ᱢᱤᱨᱩ ᱫᱚ ᱟᱡᱟᱜ ᱚᱱᱟ ᱦᱚᱲᱢᱚ ᱠᱷᱟᱧᱪᱟ ᱠᱷᱚᱱ ᱯᱷᱟᱫᱽᱜᱟᱣ ᱚᱰᱚᱠ ᱠᱟᱛᱮ ᱢᱤᱫᱴᱟᱝ ᱢᱩᱨᱩᱢ ᱯᱮᱴᱷᱟᱲ ᱨᱮᱭ ᱠᱷᱚᱡᱟ ᱞᱮᱱ ᱛᱟᱦᱮᱸᱫ ᱠᱟᱱ ᱛᱟᱭᱟ᱾ ᱛᱟᱭᱚᱢ ᱫᱟᱨᱟᱢ ᱩᱱᱤᱭᱟᱜ ᱞᱟᱡ ᱠᱷᱚᱱ ᱢᱤᱫᱴᱟᱝ ᱢᱟᱹᱱᱢᱤ ᱜᱤᱫᱽᱨᱟᱹ ᱡᱟᱱᱟᱢ ᱞᱮᱱ ᱨᱮᱫᱚ ᱠᱷᱮᱨᱣᱟᱲᱤ ᱥᱟᱥᱛᱚᱨ ᱛᱮ ᱩᱱᱤᱭᱟᱜ ᱩᱨᱩᱢ ᱫᱚ ᱩᱱᱨᱮ ᱢᱩᱨᱩᱢ ᱮᱸᱜᱟ ᱢᱮᱱᱛᱮ ᱦᱩᱭ ᱞᱮᱱ ᱛᱟᱭᱟ᱾ ᱵᱟᱝ ᱫᱚ ᱪᱟᱸᱫᱚ ᱞᱤᱠᱷᱚᱱ, ᱵᱟᱝ ᱫᱚ ᱢᱚᱞᱚᱝ, ᱛᱷᱚᱨᱚᱯ ᱟᱨ ᱥᱚᱞᱢᱟ ᱵᱚᱭᱦᱟ ᱢᱮᱱᱛᱮ ᱵᱟᱝᱠᱤᱱ ᱧᱟᱯᱟᱢ ᱞᱮᱱ ᱨᱮᱦᱚᱸ, ᱪᱟᱸᱫᱚ ᱵᱚᱸᱜᱟ ᱦᱟᱜ ᱫᱟᱭᱟᱛᱮ ᱩᱱᱤ ᱱᱟᱜᱟ ᱵᱟᱵᱟ ᱥᱮ ᱛᱷᱚᱨᱚᱯᱟᱜ ᱡᱟᱱᱟᱢ ᱤᱛᱟᱹ ᱡᱚᱨᱚᱭᱮᱱ ᱛᱟᱭ ᱫᱚ, ᱚᱱᱟ ᱱᱩᱭ ᱢᱩᱨᱩᱢ ᱮᱸᱜᱟ ᱫᱚᱭ ᱟᱹᱛᱤᱧ ᱧᱟᱢᱟᱱ ᱠᱷᱟᱱ ᱟᱡᱟᱜ ᱞᱟᱡ ᱨᱮ ᱢᱤᱫ ᱢᱟᱹᱱᱢᱤ ᱦᱚᱯᱚᱱᱮ ᱡᱟᱱᱟᱢᱮᱱᱟᱭ᱾ ᱛᱟᱭᱚᱢ ᱫᱟᱨᱟᱢ ᱨᱮ ᱱᱩᱭ ᱜᱮ ᱚᱱᱟ ᱢᱟᱨᱟᱝ ᱵᱩᱨᱩᱣᱟᱜ ᱠᱟᱛᱷᱟ ᱞᱮᱠᱟᱛᱮ ᱩᱱᱠᱤᱱ ᱯᱤᱞᱪᱩ ᱦᱟᱲᱟᱢ ᱟᱨ ᱯᱤᱞᱪᱩ ᱵᱩᱲᱦᱤ ᱛᱟᱹᱠᱤᱱ ᱫᱚ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱡᱚᱢᱥᱤᱢ ᱵᱤᱱᱛᱤ ᱨᱮᱭᱟᱜ ᱯᱷᱟᱥᱴ ᱯᱟᱨᱴ ᱟᱨ ᱥᱮᱠᱮᱱᱰ ᱯᱟᱨᱴ ᱧᱮᱞ ᱞᱟᱹᱜᱤᱫ ᱫᱚ ᱡᱚᱢᱥᱤᱢ ᱵᱤᱱᱛᱤ ᱞᱟᱹᱭᱛᱮ ᱯᱞᱮᱞᱤᱥᱴ ᱵᱮᱱᱟᱣ ᱢᱮᱱᱟᱜᱼᱟ, ᱚᱸᱰᱮ ᱯᱮ ᱧᱮᱞ ᱫᱟᱲᱮᱭᱟᱜᱼᱟ᱾ ᱟᱨ ᱵᱟᱝᱠᱷᱟᱱ ᱵᱷᱤᱰᱤᱭᱳ ᱨᱮᱱᱟᱜ ᱢᱩᱪᱟᱹᱫ ᱨᱮ ᱚᱱᱟ ᱨᱮᱭᱟᱜ ᱞᱤᱝᱠ ᱤᱧ ᱮᱢᱟᱜ ᱠᱟᱱᱟ, ᱚᱸᱰᱮ ᱵᱚᱞᱚ ᱠᱟᱛᱮ ᱯᱮ ᱧᱮᱞ ᱫᱟᱲᱮᱭᱟᱜᱼᱟ᱾